ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱭᱟ, ᱚᱠᱚᱭ ᱦᱚᱸ ᱵᱟᱠᱚ ᱠᱟᱹᱢᱤᱭᱮᱫᱼᱟ ᱭᱟ᱾ ᱦᱮᱸ, ᱵᱟᱠᱚ ᱠᱟᱹᱢᱤᱭᱮᱫᱼᱟ ᱛᱮᱦᱮᱧ ᱫᱚ᱾ ᱥᱟᱹᱨᱤ ᱵᱮᱥ ᱴᱷᱤᱠᱮᱢ ᱧᱮᱞ ᱠᱟᱜ ᱠᱚᱣᱟ? ᱭᱟ, ᱯᱩᱨᱟᱹ ᱜᱚᱴᱟᱧ ᱠᱚᱭᱚᱜ ᱠᱮᱫ ᱫᱚ, ᱵᱟᱠᱚ ᱠᱟᱹᱢᱤᱭᱮᱫᱼᱟ᱾ ᱚᱱᱮ ᱚᱱᱛᱮ ᱨᱮ ᱢᱤᱫᱴᱟᱝ ᱯᱩᱸᱰ ᱯᱩᱸᱰᱮ ᱧᱮᱞᱚᱜ ᱠᱟᱱ ᱫᱚ, ᱩᱱᱤ ᱦᱚᱲ ᱥᱮ ᱚᱠᱚᱭ ᱠᱟᱱᱟᱭ? ᱭᱟ, ᱢᱮᱨᱚᱢ ᱠᱟᱱᱟᱭ ᱩᱱᱤ ᱫᱚ᱾ ᱮᱭ ᱥᱟᱲᱟ, ᱢᱮᱨᱚᱢ ᱠᱟᱱᱟᱭ, ᱤᱧ ᱫᱚ ᱟᱢᱟᱜ ᱢᱮᱫ ᱫᱚ ᱤᱭᱟᱹᱭᱮᱱ ᱛᱟᱢᱟ ᱥᱮ ᱪᱮᱫ? ᱰᱮᱢᱮᱡᱽ ᱢᱟᱱᱮ ᱫᱷᱟᱨᱟᱭᱮᱱ ᱛᱟᱢᱟ᱾ ᱯᱟᱞᱮ ᱦᱟᱹᱱᱤ ᱡᱮ ᱨᱟᱺᱰᱤ ᱵᱩᱰᱷᱤ ᱵᱟᱝᱟ ᱥᱮ? ᱦᱚ, ᱩᱱᱤ? ᱦᱳᱭ, ᱦᱳᱭ᱾ ᱨᱟᱺᱰᱤ ᱵᱩᱰᱷᱤ᱾ ᱦᱳᱭ᱾ ᱤᱧ ᱞᱟᱹᱭ ᱪᱮ ᱩᱱᱤ ᱠᱟᱱᱟᱭ᱾ ᱭᱟ, ᱩᱱᱤ ᱫᱚ ᱫᱤᱱ ᱜᱮ ᱠᱟᱹᱢᱤᱢ ᱧᱮᱞᱮᱭᱟ ᱱᱚᱣᱟ ᱠᱚᱨᱮ ᱜᱮ᱾ ᱫᱤᱱ ᱜᱮ ᱠᱟᱹᱢᱤᱭᱟ ᱵᱩᱡᱷᱟᱹᱣ᱾ ᱩᱱᱤ ᱵᱟᱝ ᱠᱟᱱᱟᱭ ᱛᱚ? ᱭᱟ, ᱵᱟᱝ ᱠᱟᱱᱟᱭ ᱩᱱᱤ ᱫᱚ, ᱛᱮᱦᱮᱧ ᱫᱚ ᱵᱟᱭ ᱦᱮᱡ ᱟᱠᱟᱱᱟ, ᱛᱮᱦᱮᱧ ᱫᱚ ᱯᱟᱨᱟ ᱜᱚᱢᱦᱟ ᱠᱟᱱᱟ᱾ ᱭᱟ, ᱦᱳᱭ, ᱚᱱᱟᱜᱤᱧ ᱞᱟᱹᱭᱮᱜᱼᱟ, ᱯᱟᱞᱮ ᱚᱠᱚᱭ ᱠᱚᱠᱚ ᱠᱟᱹᱢᱤ ᱮᱢᱟᱱᱮᱜᱼᱟ ᱵᱩᱡᱷᱟᱹᱣ᱾ ᱟᱨ ᱡᱩᱫᱤ ᱡᱟᱦᱟᱸᱭ ᱠᱚ ᱠᱟᱹᱢᱤᱭᱮᱜᱼᱟ, ᱦᱳᱭ᱾ ᱛᱚᱵᱮ ᱵᱤᱧᱮ ᱥᱚᱜᱟᱜ ᱟᱠᱚ᱾ ᱵᱤᱧ? ᱭᱟ, ᱠᱟᱲᱚ ᱠᱩᱭᱞᱤ ᱠᱟᱹᱦᱱᱤ ᱫᱚ ᱵᱟᱢ ᱟᱸᱡᱚᱢ? ᱭᱟ, ᱟᱸᱡᱚᱢ ᱟᱠᱟᱫ᱾ ᱟᱨ ᱛᱚᱵᱮ ᱜᱚᱢᱦᱟ ᱨᱮ ᱠᱟᱹᱢᱤ, ᱭᱟ, ᱜᱚᱢᱦᱟ ᱨᱮ ᱛᱮᱦᱮᱧ ᱫᱚ ᱠᱟᱹᱢᱤ᱾ ᱡᱤᱨᱟᱹᱜ ᱟᱠᱚ᱾ ᱛᱮᱦᱮᱧ ᱫᱚᱠᱚ ᱡᱤᱨᱟᱹᱜᱼᱟ᱾ ᱪᱮ ᱵᱟᱝᱟ? ᱭᱟ, ᱤᱱᱟᱹᱜ ᱫᱤᱱ ᱠᱚ ᱠᱟᱹᱢᱤ ᱠᱮᱜᱼᱟ, ᱛᱮᱦᱮᱧ ᱡᱤᱨᱟᱹᱣ ᱞᱮᱱᱠᱷᱟᱱ ᱪᱮᱫ ᱚᱥᱩᱵᱤᱫᱷᱟ? ᱪᱮᱫ ᱚᱥᱩᱵᱤᱫᱷᱟ? ᱛᱮᱦᱮᱧᱮᱢ ᱡᱤᱨᱟᱹᱜᱼᱟ, ᱠᱟᱹᱴᱤᱡ ᱯᱤᱴᱷᱟᱹ ᱞᱮᱴᱚ ᱠᱚ ᱡᱚᱢ ᱢᱮ, ᱚᱱᱟ ᱟᱵᱚ ᱡᱮ ᱛᱟᱞᱮ ᱯᱤᱴᱷᱟᱹ ᱠᱚ᱾ ᱦᱳᱭ᱾ ᱥᱤᱸᱜᱟᱹᱲ ᱵᱮᱲᱟ ᱫᱚ ᱮᱱᱮᱡ ᱟᱵᱚᱱ ᱞᱟᱜᱽᱬᱮ᱾ ᱮᱱᱮᱡ ᱚᱠᱟᱨᱮ? ᱟᱢ ᱦᱚᱸ ᱪᱮᱫ ᱤᱧ ᱢᱮᱛᱟᱢᱟ, ᱢᱤᱫ ᱥᱤᱸᱜᱟᱹᱲ ᱵᱮᱲᱟ ᱞᱟᱜᱽᱬᱮ ᱮᱱᱮᱡ ᱠᱟᱛᱷᱟᱢ ᱦᱤᱲᱤᱧ ᱠᱮᱫᱟ᱾ ᱭᱟ, ᱭᱟ, ᱩᱭᱦᱟᱹᱨ ᱠᱤᱧ, ᱩᱭᱦᱟᱹᱨ ᱠᱤᱧ᱾ ᱪᱟᱞᱟᱜ ᱟᱞᱟᱝ ᱛᱚ᱾ ᱟᱫᱚ? ᱪᱟᱞᱟᱜ ᱟᱞᱟᱝ ᱥᱟᱹᱨᱤ᱾ ᱵᱟᱢ ᱥᱮᱱ? ᱪᱟᱞᱟᱜ ᱟᱞᱟᱝ᱾ ᱢᱩᱨᱩᱫ ᱜᱷᱩᱴᱩ ᱨᱮ ᱦᱟᱸᱜ ᱠᱚ ᱮᱱᱮᱡ ᱫᱚ᱾ ᱭᱟ, ᱭᱟ, ᱚᱸᱰᱮ ᱢᱟ᱾ ᱚᱸᱰᱮ, ᱚᱸᱰᱮ᱾ ᱤᱭᱟᱹ, ᱦᱤᱲᱤᱧ ᱞᱤᱧ ᱵᱩᱡᱷᱟᱹᱣ᱾ ᱭᱟ, ᱵᱟᱭ ᱞᱟᱹᱭ᱾ ᱟᱸᱡᱚᱢ ᱢᱮ᱾ ᱦᱮᱸ, ᱪᱮᱫ? ᱟᱸᱡᱚᱢ᱾ ᱦᱮᱸ᱾ ᱱᱚᱛᱮ ᱠᱤᱱ ᱦᱤᱡᱩᱜ ᱠᱟᱱᱟ, ᱱᱚᱛᱮ ᱠᱤᱱ ᱦᱤᱡᱩᱜ ᱠᱟᱱᱟ᱾ ᱳ, ᱭᱟ, ᱱᱚᱛᱮ ᱠᱤᱱ ᱦᱤᱡᱩᱜ ᱠᱟᱱᱟ᱾ ᱭᱟ, ᱪᱚᱞᱟᱝ ᱨᱚᱯᱚᱲ ᱠᱤᱱᱟ᱾ ᱟᱹᱰᱤ ᱫᱤᱱ ᱢᱮᱱᱟᱜ ᱞᱟᱝ ᱪᱟᱞᱟᱜ, ᱚᱱᱟ ᱞᱟᱝ ᱦᱮᱸ, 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 ᱪᱮᱫ ᱞᱟᱝ ᱢᱮᱛᱟ ᱠᱤᱱᱟ? ᱭᱟ, ᱫᱤᱱᱟᱹᱢ ᱞᱟᱝ ᱪᱟᱞᱟᱜ ᱫᱚ, ᱚᱱᱟ ᱞᱟᱝ ᱢᱮᱛᱟ ᱠᱤᱱᱟ᱾ ᱟᱪᱪᱷᱟ, ᱟᱪᱪᱷᱟ, ᱟᱯᱮᱭᱟ ᱱᱚᱛᱮ ᱱᱚᱰᱮ ᱜᱮᱞᱟᱝ ᱛᱤᱸᱜᱩᱱᱟ, ᱵᱟᱞᱟᱝ ᱞᱟᱡᱟᱣ ᱜᱤᱧ ᱵᱩᱡᱷᱟᱹᱣ᱾ ᱪᱮᱫ ᱮᱢ ᱞᱟᱡᱟᱜ ᱠᱟᱱᱟ? ᱭᱟ, ᱰᱟᱺᱜᱩᱣᱟᱹ ᱠᱚᱲᱟ ᱠᱟᱱᱟᱢ, ᱟᱞᱟᱝ ᱠᱚᱲᱟ ᱫᱚ ᱵᱟᱠᱚ ᱞᱟᱡᱟᱜᱼᱟ, ᱵᱩᱡᱷᱟᱹᱣ ᱠᱮᱜᱼᱟᱢ? ᱪᱚᱞᱚ, ᱨᱚᱯᱚᱲ ᱠᱤᱱᱟ ᱞᱟᱝ᱾ ᱨᱚᱯᱚᱲ ᱠᱤᱱᱟ ᱞᱟᱝ᱾ ᱪᱚᱞᱚ᱾ ᱤᱥ, ᱚᱠᱚᱭ ᱠᱚᱠᱚ ᱧᱮᱞ ᱞᱟᱝᱟ, ᱟᱠᱚ ᱮᱨᱤᱭᱟ ᱠᱟᱛᱷᱟ ᱥᱮ᱾ ᱦᱮᱸ? ᱟᱠᱚ ᱮᱨᱤᱭᱟ ᱠᱟᱛᱷᱟ ᱥᱮ᱾ ᱡᱟᱦᱟᱸ ᱜᱮ ᱵᱟᱨ ᱯᱚᱫ ᱪᱚ᱾ ᱦᱳᱭ, ᱪᱚᱞᱚ, ᱫᱮᱞᱟ, ᱫᱮᱞᱟ᱾ ᱮ ᱨᱮᱱᱴᱟ, ᱦᱮᱸ᱾ ᱭᱟ, ᱚᱠᱟ ᱛᱮᱵᱤᱱ ᱪᱟᱞᱟᱣ ᱞᱮᱱᱟ? ᱦᱮᱸ, ᱱᱚᱛᱮ ᱵᱟᱹᱫᱽ ᱥᱮᱱ ᱜᱮ᱾ ᱵᱟᱹᱫᱽ ᱥᱮᱫ ᱵᱤᱱ ᱪᱟᱞᱟᱣ ᱞᱮᱱᱟ? ᱦᱳᱭ᱾ ᱭᱟ, ᱦᱟᱱᱛᱮ ᱱᱟᱛᱮ ᱵᱤᱱ ᱛᱤᱸᱜᱩᱱ ᱠᱷᱟᱱ ᱫᱚ ᱦᱟᱱᱠᱟ ᱛᱤᱸᱜᱩᱱ ᱢᱮ᱾ ᱡᱚᱲ ᱡᱚᱯᱚᱲ ᱵᱚᱱ ᱛᱤᱸᱜᱩᱱᱟ, ᱪᱟᱞᱟᱜ ᱢᱮ ᱟᱢ ᱱᱚᱛᱮ᱾ ᱱᱚᱛᱮᱜ ᱢᱮ᱾ ᱢᱩᱱᱤ, ᱟᱢ ᱫᱚ ᱱᱚᱛᱮᱜ ᱢᱮᱥᱮ᱾ ᱱᱚᱛᱮᱜ ᱢᱮᱥᱮ᱾ ᱪᱮᱫ? ᱟᱢᱤᱡ ᱦᱤᱨᱳ ᱚᱠᱚᱭ ᱵᱟᱢ ᱴᱷᱤᱠᱟᱹᱭ ᱠᱟᱱᱟ? ᱤᱧ ᱦᱤᱲᱤᱧ ᱠᱮᱫᱟ᱾ ᱚᱠᱟ ᱛᱮᱵᱤᱱ ᱪᱟᱞᱟᱣ ᱞᱮᱱᱟ ᱢᱟᱥᱮ ᱟᱹᱵᱤᱱ? ᱟᱹᱞᱤᱧ ᱢᱟ, ᱦᱮᱸ? ᱟᱹᱞᱤᱧ ᱫᱚ ᱚᱱᱟ ᱜᱟᱰᱟ ᱥᱮᱫ ᱞᱤᱧ ᱪᱟᱞᱟᱣ ᱞᱮᱱ ᱛᱟᱦᱮᱸᱫ᱾ ᱜᱟᱰᱟ ᱥᱮᱫ ᱵᱟᱝ? ᱦᱳᱭ᱾ ᱠᱩᱱᱤ, ᱟᱢ ᱦᱚᱸ ᱜᱟᱰᱟ ᱥᱮᱫ ᱜᱮ᱾ ᱦᱳᱭ, ᱵᱟᱱᱟ ᱦᱚᱲ ᱡᱚᱴᱟ ᱡᱚᱴᱟ ᱜᱟᱰᱟ ᱪᱷᱤᱸᱰᱟᱹ ᱦᱚᱴᱚ ᱠᱟᱜ ᱠᱟᱱᱟ᱾ ᱟᱹᱞᱤᱧ ᱢᱟᱞᱤᱧ ᱦᱮᱡ ᱞᱮᱱᱟ ᱱᱚᱛᱮ ᱦᱟᱺᱰᱤ ᱠᱚ ᱯᱟᱲᱟᱜᱼᱟ ᱥᱮ? ᱦᱟᱺᱰᱤ ᱵᱟ? ᱜᱚᱢᱦᱟ ᱦᱟᱺᱰᱤ ᱫᱚ ᱵᱟᱯᱮ? ᱦᱳᱭ, ᱫᱚᱦᱚ ᱫᱚᱞᱮ ᱫᱚᱦᱚ ᱟᱠᱟᱫ ᱜᱮᱭᱟ᱾ ᱠᱟᱹᱴᱤᱡ ᱞᱤᱧ ᱥᱤᱲᱩᱵ ᱛᱟᱨᱟ ᱠᱮᱭᱟ᱾ ᱦᱳᱭ, ᱦᱳᱭ᱾ ᱦᱳᱭ, ᱥᱤᱲᱩᱵ ᱛᱟᱨᱟ ᱠᱮᱭᱟ ᱵᱤᱱ᱾ ᱟᱫᱚ ᱵᱚᱰᱚᱡᱟᱜ ᱵᱤᱱ ᱧᱩᱭᱟ ᱥᱮ ᱚᱱᱟ ᱡᱷᱟᱨᱟᱜ ᱵᱤᱱ ᱧᱩᱭᱟ? ᱵᱚᱰᱚᱡᱟᱜ ᱥᱮ ᱡᱷᱟᱨᱟᱜ ᱮ ᱞᱟᱹᱭᱮᱜᱼᱟ, ᱥᱚᱲᱮ ᱠᱟᱛᱮᱫ ᱚᱱᱟ ᱢᱮᱨᱟ ᱛᱮᱫ ᱜᱮ ᱵᱟᱢ ᱮᱢᱟ ᱞᱤᱧᱟ᱾ ᱟᱫᱚ ᱢᱮᱨᱟ ᱛᱮᱫ ᱵᱤᱱ ᱧᱩᱭᱟ? ᱞᱟᱯᱮ ᱫᱟᱞᱤᱧ᱾ ᱦᱳᱭ, ᱚᱱᱟ ᱜᱮᱞᱤᱧ ᱞᱮᱯᱮᱫ ᱛᱮᱞᱤᱧ ᱪᱟᱞᱟᱜᱼᱟ ᱟᱫᱚ ᱪᱮᱫ? ᱭᱟ, ᱢᱤᱫᱴᱟᱝ ᱟᱹᱞᱤᱧ ᱞᱤᱧ ᱠᱩᱠᱞᱤ ᱠᱟᱱᱟ, ᱢᱮᱱᱫᱚ ᱟᱞᱮ ᱵᱚᱰᱚᱡᱟᱜ ᱮᱢ ᱮᱢᱟ ᱞᱤᱧᱟ᱾ ᱟᱨ ᱛᱟᱝ ᱦᱟᱺᱰᱤᱢ ᱮᱢᱟ ᱞᱤᱧᱟ ᱥᱮ? ᱵᱟᱝᱟ, ᱵᱟᱵᱟᱨ ᱧᱚᱜ᱾ ᱱᱮᱛᱟᱨ ᱠᱚᱲᱟ ᱫᱚ ᱚᱱᱟ ᱤᱭᱟᱹ ᱵᱚᱰᱚᱡᱟᱜ ᱦᱚᱸᱠᱚ ᱧᱩᱭ ᱜᱮᱭᱟ ᱥᱮ? ᱢᱟᱱᱮ ᱜᱷᱟᱱᱴᱟ ᱟᱹᱪᱩᱨᱟ᱾ ᱚᱱᱟ ᱫᱚ ᱚᱵᱷᱟᱵ ᱨᱮ ᱵᱩᱡᱷᱟᱹᱣ, ᱚᱵᱷᱟᱵ ᱨᱮᱠᱚ ᱧᱩᱭ ᱜᱮᱭᱟ ᱵᱩᱡᱷᱟᱹᱣ᱾ ᱭᱟ, ᱟᱞᱚᱢ ᱪᱤᱱᱛᱟᱹᱜᱼᱟ, ᱫᱷᱤᱱᱟᱹᱝ ᱞᱟᱝ ᱦᱤᱡᱩᱜ ᱠᱟᱱ ᱜᱮ ᱫᱚ ᱦᱟᱸᱜ᱾ ᱟᱪᱪᱷᱟ, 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 ᱢᱤᱫᱴᱟᱝ ᱠᱟᱛᱷᱟ ᱦᱳᱭ ᱞᱤᱧ ᱞᱟᱹᱭ ᱦᱚᱴᱚ ᱠᱟᱜ ᱠᱟᱱᱟ᱾ ᱢᱟᱥᱮ ᱞᱟᱹᱭ ᱜᱚᱫ ᱵᱤᱱ᱾ ᱫᱷᱤᱱᱟᱹᱝ ᱦᱟᱸᱜ ᱞᱤᱧ ᱦᱤᱡᱩᱜ ᱠᱟᱱᱟ, ᱵᱩᱡᱷᱟᱹᱣ? ᱦᱮᱸ? ᱚᱱᱟ ᱦᱤᱥᱟᱹᱵ ᱛᱮ ᱠᱟᱹᱴᱤᱡ ᱵᱤᱱ ᱥᱟᱯᱲᱟᱣ ᱠᱚᱜᱼᱟ᱾ ᱯᱩᱨᱟᱹ ᱨᱮᱰᱤ᱾ ᱵᱟᱫ ᱵᱟᱹᱠᱤ ᱠᱟᱛᱷᱟ ᱦᱟᱸᱜ ᱯᱷᱳᱱ ᱠᱚᱛᱮ ᱵᱚᱱ ᱨᱚᱯᱚᱲᱟ, ᱵᱩᱡᱷᱟᱹᱣ? ᱦᱳᱭ᱾ ᱧᱮᱯᱮᱞ ᱮᱱᱟ ᱵᱤᱱ, ᱵᱮᱥ ᱠᱟᱛᱷᱟ᱾ ᱞᱟᱜᱽᱬᱮ ᱮᱱᱮᱡ ᱦᱟᱸᱜ ᱵᱚᱱ ᱪᱟᱞᱟᱜᱼᱟ᱾ ᱮ ᱵᱟᱯᱟ᱾ ᱤᱥ᱾ ᱟᱯᱮ ᱟᱹᱛᱩ ᱨᱮᱱᱟᱜ ᱡᱩᱫᱤ ᱟᱹᱵᱤᱱ ᱵᱟᱹᱵᱤᱱ ᱪᱟᱞᱟᱜᱼᱟ, ᱟᱫᱚ ᱚᱠᱚᱭ? ᱟᱫᱚ ᱚᱠᱚᱭ ᱪᱟᱞᱟᱜᱼᱟ? ᱛᱚᱵᱮ ᱢᱤᱫ ᱧᱤᱫᱟᱹ ᱵᱚᱱ ᱮᱱᱮᱡ ᱟᱸᱜᱟᱭᱟ, ᱦᱮᱸ? ᱢᱤᱫ ᱧᱤᱫᱟᱹ᱾ ᱟᱸᱜᱟ ᱩᱛᱟᱹᱨᱟ ᱵᱚᱱ᱾ ᱯᱩᱨᱟᱹ ᱟᱸᱜᱟ᱾ ᱛᱚᱵᱮ ᱨᱮᱱᱴᱟ, ᱦᱮᱸ᱾ ᱪᱚᱞᱚ ᱛᱚᱵᱮ ᱚᱲᱟᱜ ᱥᱮᱱ ᱜᱮ ᱵᱚᱞᱚ ᱛᱚᱨᱟᱜ ᱵᱤᱱ᱾ ᱪᱚᱞᱚ ᱞᱟᱝ, ᱪᱚᱞᱚ ᱞᱟᱝ, ᱵᱚᱞᱚ ᱛᱚᱨᱟᱜ ᱵᱤᱱ᱾ ᱦᱮᱸ, ᱠᱚᱱᱴᱟ᱾ ᱦᱚᱸ, ᱨᱮᱱᱴᱟ ᱵᱷᱟᱹᱭ᱾ ᱛᱮᱦᱮᱧᱟᱜ ᱫᱤᱱᱴᱟ ᱚᱠᱟ ᱞᱮᱠᱟ ᱪᱟᱞᱟᱣᱮᱱ ᱛᱟᱢᱟ? ᱟᱹᱰᱤ ᱮᱴᱟᱜ ᱜᱮ᱾ ᱟᱹᱰᱤ ᱮᱴᱟᱜ ᱜᱮ᱾ ᱥᱚᱭ ᱥᱚᱭ᱾ ᱭᱟ, ᱛᱮᱦᱮᱧ ᱯᱩᱨᱟᱹ ᱨᱟᱹᱥᱠᱟᱹ ᱨᱮᱜᱮ ᱢᱤᱱᱟᱹᱧᱟ, ᱪᱮᱫᱟᱜ ᱥᱮ? ᱤᱧ ᱦᱚᱸ ᱯᱩᱨᱟᱹ ᱨᱟᱹᱥᱠᱟᱹ ᱨᱮ᱾ ᱢᱮᱱᱫᱚ ᱛᱮᱦᱮᱧ ᱟᱞᱮ ᱠᱟᱹᱴᱤᱡ ᱞᱮ ᱜᱷᱟᱱᱴᱟ ᱧᱚᱜ ᱞᱮᱜᱼᱟ, ᱵᱩᱡᱷᱟᱹᱣ? ᱜᱷᱟᱱᱴᱟ ᱠᱮᱜᱼᱟ ᱯᱮ? ᱚᱠᱟ ᱨᱮᱯᱮ ᱜᱷᱟᱱᱴᱟ ᱠᱮᱜᱼᱟ? ᱢᱮᱱᱫᱚ ᱚᱲᱟᱜ ᱨᱮ᱾ ᱩᱯᱷ, ᱚᱲᱟᱜ ᱨᱮ᱾ ᱤᱱᱟᱹ ᱯᱟᱞᱮ ᱚᱠᱟ ᱠᱚᱛᱮᱢ ᱪᱟᱞᱟᱣ ᱞᱮᱱᱟ? ᱵᱟᱝᱟ, ᱵᱟᱝᱟ᱾ ᱟᱪᱪᱷᱟ, ᱤᱧ ᱧᱮᱞᱤᱧ ᱢᱮᱥᱮ ᱚᱠᱟ ᱞᱮᱠᱟ ᱧᱮᱞᱚᱜ ᱠᱟᱱᱟ᱾ ᱮ ᱵᱟᱯᱟ, ᱯᱩᱨᱟᱹ ᱦᱮᱱᱰᱥᱚᱢ, ᱢᱟᱱᱮ ᱪᱤᱞᱤ ᱞᱮᱠᱟᱧ ᱞᱟᱹᱭᱟᱢᱟ? ᱪᱤᱞᱤ ᱞᱮᱠᱟ? ᱚᱞᱩ ᱚᱨᱡᱩᱱ ᱞᱮᱠᱟᱭᱟᱢ ᱧᱮᱞᱚᱜ ᱠᱟᱱᱟ᱾ ᱚᱞᱩ ᱚᱨᱡᱩᱱ ᱞᱮᱠᱟ? ᱟᱨ ᱟᱢ ᱚᱠᱟ ᱞᱮᱠᱟ ᱧᱮᱞᱚᱜ ᱠᱟᱱᱟ ᱢᱟᱥᱮ? ᱞᱤᱢᱚᱱ ᱦᱤᱨᱳ ᱭᱟ᱾ ᱯᱩᱨᱟᱹ ᱞᱤᱢᱚᱱ ᱞᱮᱠᱟ᱾ ᱟᱠᱷᱲᱟ ᱯᱩᱨᱟᱹ ᱞᱟᱝ ᱡᱷᱟᱝᱠᱟ ᱡᱷᱟᱹᱠᱩᱨᱟ᱾ ᱵᱟᱥ᱾ ᱯᱩᱨᱟᱹ ᱞᱟᱝ ᱡᱷᱟᱝᱠᱟ ᱡᱷᱟᱹᱠᱩᱨ ᱤᱫᱤᱭᱟ᱾ ᱯᱩᱨᱟᱹ ᱞᱟᱝ ᱞᱚᱥᱚᱫ ᱪᱟᱵᱟᱭᱟ᱾ ᱞᱚᱥᱚᱫ ᱞᱚᱯᱚ ᱞᱩᱸᱰᱟᱹ ᱤᱫᱤᱭᱟ᱾ ᱫᱮᱞᱟ᱾ ᱮᱱᱮᱡ ᱢᱟᱱᱮ ᱵᱷᱟᱹᱜᱤ ᱴᱷᱤᱠ ᱮᱱᱮᱡ᱾ ᱵᱷᱟᱹᱜᱤ ᱴᱷᱤᱠ ᱢᱟᱱᱮ? ᱯᱩᱨᱟᱹ ᱟᱹᱰᱤ ᱠᱚᱲᱟ᱾ ᱢᱟᱱᱮ ᱟᱞᱟᱝ ᱞᱮᱠᱟ ᱫᱚ ᱱᱚᱣᱟ ᱮᱨᱤᱭᱟ ᱨᱮ ᱡᱮᱢᱚᱱ ᱵᱟᱠᱚ ᱢᱟᱱᱟᱣ ᱠᱟᱜᱼᱟ᱾ ᱭᱟ, ᱠᱩᱭ ᱦᱚᱸᱠᱤᱱ ᱪᱚᱨᱚᱠ ᱜᱮ ᱫᱚ᱾ ᱦᱳᱭ᱾ ᱯᱩᱨᱟᱹ ᱮᱴᱟᱜ ᱢᱟᱞ᱾ ᱟᱠᱷᱲᱟ ᱨᱮᱫᱚ ᱦᱟᱸᱜ ᱦᱤᱨᱳ ᱫᱚ ᱦᱟᱸᱜ ᱟᱞᱟᱝ ᱜᱮ ᱛᱮᱦᱮᱧᱟᱜ ᱟᱞᱟᱝ ᱜᱮ ᱯᱩᱨᱟᱹ ᱟᱫᱚ᱾ ᱟᱨ ᱛᱤᱱᱟᱹᱜ ᱚᱱᱟ ᱥᱩᱨ ᱠᱚᱨᱮ ᱯᱟᱠᱷᱟ ᱯᱟᱠᱷᱤ ᱨᱮᱱ ᱠᱚᱲᱟ ᱠᱚ ᱡᱚᱛᱚ ᱞᱟᱝ ᱵᱷᱟᱜᱟᱣ ᱠᱚᱣᱟ᱾ ᱡᱚᱛᱚ ᱞᱟᱝ ᱵᱷᱟᱜᱟᱣ ᱠᱚᱣᱟ, ᱢᱟᱱᱮ ᱮᱥᱴᱤᱠ ᱞᱟᱝ ᱵᱷᱟᱜᱟᱣ ᱠᱚᱣᱟ᱾ ᱫᱮᱞᱟ᱾ ᱪᱚᱞᱚ, ᱪᱚᱞᱚ᱾ ᱮᱭ ᱛᱚ, ᱩᱰᱩᱠ ᱮᱱᱟ᱾ ᱴᱷᱤᱠ ᱜᱮᱭᱟ ᱛᱚ? ᱦᱮᱸ? ᱴᱷᱤᱠ ᱜᱮᱭᱟ ᱛᱚ? ᱳᱠᱮ᱾ ᱮ ᱵᱟᱵᱟ, ᱯᱩᱨᱟᱹ ᱵᱚᱱ ᱢᱮᱪᱤᱝ ᱩᱛᱟᱹᱨ᱾ ᱡᱟᱦᱟᱸ ᱞᱮᱠᱟ ᱯᱷᱳᱱ ᱛᱮ ᱵᱚᱱ ᱨᱚᱯᱚᱲ ᱞᱮᱱᱟ, ᱵᱩᱡᱷᱟᱹᱣ? ᱚᱱᱠᱟ ᱜᱮ᱾ ᱚᱱᱠᱟ ᱜᱮ ᱯᱩᱨᱟᱹ᱾ ᱚᱱᱠᱟ ᱜᱮ᱾ ᱟᱪᱪᱷᱟ, ᱪᱮᱫ ᱤᱧ ᱞᱟᱹᱭᱮᱜᱼᱟ, ᱛᱮᱦᱮᱧ ᱫᱚ ᱵᱟᱵᱚᱱ ᱨᱩᱣᱟᱹᱲᱟ᱾ ᱵᱟᱵᱚᱱ ᱨᱩᱣᱟᱹᱲᱟ᱾ ᱚᱱᱛᱮ ᱨᱮᱜᱮ ᱯᱩᱨᱟᱹ ᱥᱮᱛᱟᱜ᱾ ᱚᱱᱛᱮ ᱨᱮᱜᱮ ᱵᱚᱱ ᱥᱮᱛᱟᱜ᱾ ᱢᱤᱫ ᱧᱤᱫᱟᱹ ᱵᱚᱱ ᱮᱱᱮᱡᱟ᱾ ᱢᱤᱫ ᱧᱤᱫᱟᱹ ᱵᱚᱱ ᱮᱱᱮᱡᱟ᱾ ᱟᱸᱜᱟ ᱩᱛᱟᱹᱨᱟᱵᱚᱱ᱾ ᱢᱤᱫ ᱧᱤᱫᱟᱹ ᱡᱩᱫᱤ ᱜᱚᱢᱦᱟ ᱨᱮ ᱵᱟᱢ ᱮᱱᱮᱡ ᱞᱮᱜᱼᱟ, ᱛᱚ ᱟᱠᱷᱲᱟ ᱡᱚᱢ ᱠᱟᱜᱼᱟ ᱪᱤᱠᱟᱹ? ᱨᱩᱥᱤᱠᱟ ᱢᱟ ᱟᱵᱚ ᱜᱮ᱾ ᱟᱨ ᱜᱚᱢᱦᱟ ᱨᱮ ᱡᱩᱫᱤ ᱢᱤᱫ ᱧᱤᱫᱟᱹ ᱵᱟᱢ ᱮᱱᱮᱡᱟ, ᱛᱚᱵᱮ ᱢᱚᱡᱟ ᱜᱮ ᱵᱟᱭ ᱵᱩᱡᱷᱟᱹᱜᱼᱟ᱾ ᱟᱵᱚ ᱡᱩᱫᱤ ᱵᱚᱱ ᱨᱩᱣᱟᱹᱲ ᱦᱤᱡᱩᱜᱼᱟ, ᱠᱚᱲᱟ ᱠᱩᱲᱤ ᱯᱩᱨᱟᱹ ᱠᱚ ᱟᱹᱲᱤᱥ ᱩᱛᱟᱹᱨᱚᱜᱼᱟ᱾ ᱯᱩᱨᱟᱹ ᱠᱚ ᱟᱹᱲᱤᱥ ᱩᱛᱟᱹᱨᱚᱜᱼᱟ᱾ ᱨᱩ ᱦᱚᱸ ᱵᱟᱠᱚ ᱨᱩᱭᱟ᱾ ᱵᱟᱯᱟ, ᱟᱵᱚ ᱡᱟᱦᱟᱸ ᱞᱮᱠᱟᱱ ᱦᱚᱲ ᱥᱮ, ᱟᱨ ᱟᱵᱚ ᱞᱮᱠᱟᱱ ᱠᱚ ᱠᱚᱱᱴᱮᱥᱴ ᱵᱟᱠᱚ ᱮᱢ ᱫᱟᱲᱮᱭᱟᱜᱼᱟ᱾ ᱢᱚᱴᱷᱮ ᱵᱟᱠᱚ ᱮᱢ ᱫᱟᱲᱮᱭᱟᱜᱼᱟ᱾ ᱟᱪᱪᱷᱟ, ᱪᱚᱞᱚ ᱵᱚᱱ ᱢᱟᱲᱟᱝᱟ᱾ ᱪᱚᱞᱚ, ᱪᱚᱞᱚ, ᱪᱚᱞᱚ᱾ ᱦᱮᱸ? ᱪᱚᱞᱚ, ᱪᱚᱞᱚ᱾ ᱛᱮᱦᱮᱧ ᱫᱚ ᱯᱩᱨᱟᱹ ᱟᱹᱰᱤ ᱯᱩᱨᱟᱹ ᱜᱩᱰ ᱜᱩᱰ ᱵᱚᱱ ᱮᱱᱮᱡᱟ ᱢᱟᱱᱮ᱾ ᱜᱩᱰ ᱜᱩᱰ ᱵᱚᱱ ᱮᱱᱮᱡᱟ᱾ ᱮᱱᱮᱡ ᱢᱟᱱᱮ ᱛᱮᱦᱮᱧ ᱫᱚ ᱢᱤᱫᱴᱟᱝ ᱫᱤᱱ᱾ ᱫᱮᱞᱟ, ᱫᱮᱞᱟ, ᱦᱤᱡᱩᱜ ᱵᱤᱱ ᱫᱮ᱾ ᱪᱚᱞᱚ, ᱪᱚᱞᱚ᱾ ᱮᱫᱤ, ᱮᱫᱤ, ᱦᱟᱯᱮ ᱤᱧ ᱦᱚᱸ ᱤᱫᱤ ᱛᱟᱨᱟᱧ ᱯᱮ, ᱮᱫᱤ᱾ ᱮᱫᱤ᱾ ᱪᱮᱫ ᱚᱱᱠᱟᱢ ᱫᱟᱹᱲ ᱠᱟᱜᱼᱟ? ᱟᱯᱮ ᱥᱟᱞᱟᱜ ᱤᱧ ᱪᱟᱞᱟᱜᱼᱟ᱾ ᱟᱢ ᱦᱚᱸ ᱟᱞᱮ ᱥᱟᱞᱟᱜ ᱮᱢ ᱪᱟᱞᱟᱜᱼᱟ? ᱦᱮᱸ᱾ ᱤᱧ ᱦᱚᱸ ᱟᱯᱮ ᱥᱟᱞᱟᱜ ᱤᱧ ᱪᱟᱞᱟᱜᱼᱟ, ᱤᱫᱤ ᱛᱟᱨᱟᱧ ᱯᱮ᱾ ᱭᱟ, ᱟᱢ ᱟᱢ ᱫᱚ ᱪᱟᱞᱟᱜ ᱢᱮ, ᱚᱲᱟᱜ ᱪᱟᱞᱟᱜ ᱢᱮ᱾ ᱵᱟᱝ, ᱚᱲᱟᱜ ᱮᱢ ᱪᱟᱞᱟᱜ ᱠᱟᱱᱟ ᱥᱮ ᱚᱠᱟᱛᱮ ᱯᱟᱸᱡᱟ ᱟᱠᱟᱫ ᱞᱤᱧᱟ? ᱪᱟᱞᱟᱜ ᱢᱮ ᱫᱩ, ᱚᱲᱟᱜ ᱨᱩᱣᱟᱹᱲ ᱢᱮ᱾ ᱚᱦᱚᱸ᱾ ᱵᱟᱝᱟ, ᱪᱟᱞᱟᱜ ᱜᱮ ᱤᱧ ᱦᱚᱸ᱾ ᱚᱦᱚᱸ, ᱟᱢ ᱫᱚ ᱚᱲᱟᱜ ᱨᱩᱣᱟᱹᱲ ᱢᱮ ᱫᱩ᱾ ᱟᱢᱤᱡ ᱤᱨᱤᱞ ᱠᱚᱲᱟ ᱠᱟᱱᱟᱭ, ᱵᱩᱡᱷᱟᱹᱣᱟᱭ ᱢᱮ, ᱵᱩᱡᱷᱟᱹᱣᱟᱭ ᱢᱮ ᱢᱟ᱾ ᱵᱟᱹᱵᱩ᱾ ᱵᱟᱹᱵᱩ᱾ ᱚᱠᱟ ᱛᱮ ᱯᱟᱸᱡᱟ ᱟᱠᱟᱫ ᱞᱮ? ᱤᱧ ᱦᱚᱸ ᱮᱱᱮᱡ ᱤᱧ ᱪᱟᱞᱟᱜᱼᱟ᱾ ᱟᱢ ᱦᱚᱸ ᱮᱱᱮᱡ ᱮᱢ ᱪᱟᱞᱟᱜᱼᱟ? ᱱᱩᱭ ᱫᱚ ᱟᱢ ᱛᱮᱧᱟᱝ ᱟᱢ ᱫᱚ ᱮᱱᱮᱡ ᱵᱚᱭᱮᱥ ᱫᱚ ᱵᱟᱝ ᱦᱩᱭ ᱠᱟᱱ ᱛᱟᱢᱟ, ᱟᱢ ᱫᱚ ᱱᱤᱛᱚᱜ ᱫᱚ ᱚᱞᱚᱜ ᱵᱚᱭᱮᱥ᱾ ᱟᱫᱚ? ᱪᱟᱞᱟᱜ ᱛᱮ ᱚᱞᱚᱜ ᱢᱮᱥᱮ᱾ ᱤᱧ ᱫᱚ ᱵᱟᱝ, ᱮᱱᱮᱡ ᱜᱮᱭᱟᱹᱧ, ᱤᱧ ᱫᱟᱹᱭ ᱛᱟᱹᱠᱤᱱ᱾ ᱵᱟᱝᱟ, ᱟᱢ ᱫᱚ ᱟᱞᱚᱢ ᱪᱟᱞᱟᱜᱼᱟ᱾ ᱴᱷᱤᱠ ᱜᱮᱭᱟ᱾ ᱧᱮᱞ ᱢᱮ ᱵᱟᱹᱵᱩ, ᱧᱮᱞ ᱢᱮ, ᱟᱹᱣᱨᱤᱢ ᱥᱟᱡᱟᱜᱼᱟ ᱵᱩᱡᱷᱟᱹᱣ᱾ ᱦᱳᱭ᱾ ᱱᱚᱣᱟ ᱛᱟᱞᱮ ᱡᱩᱫᱤ ᱞᱮ ᱫᱷᱩᱛᱤ ᱢᱮᱭᱟ, ᱵᱚᱞᱚ ᱪᱟᱵᱟᱜ ᱟᱢ ᱵᱩᱡᱷᱟᱹᱣ᱾ ᱵᱚᱞᱚ ᱪᱟᱵᱟᱜ ᱟᱢ᱾ ᱟᱢᱟᱜ ᱵᱚᱦᱚᱜ ᱚᱠᱟᱨᱮ, ᱡᱟᱸᱜᱟ ᱚᱠᱟᱨᱮ, ᱵᱟᱢ ᱴᱷᱤᱠᱟᱹᱭᱟ᱾ ᱚᱱᱟ ᱠᱷᱟᱹᱛᱤᱨ ᱟᱢ ᱫᱚ ᱪᱮᱫ ᱮ ᱞᱟᱹᱭᱮᱫᱼᱟᱭ, ᱚᱱᱟ ᱟᱸᱡᱚᱢ ᱢᱮ᱾ ᱪᱮᱫ ᱞᱟᱹᱰᱩ ᱡᱚᱢ ᱯᱩᱭᱥᱟᱹ ᱠᱚ ᱢᱮᱱᱟᱜ ᱠᱷᱟᱱ ᱮᱢᱟᱭ ᱢᱮ᱾ ᱵᱟᱹᱵᱩ, ᱟᱞᱚᱢ ᱪᱟᱞᱟᱜᱼᱟ, ᱦᱮᱸ? 20 ᱴᱟᱠᱟ ᱯᱩᱭᱥᱟᱹᱧ ᱮᱢ ᱦᱚᱴᱚ ᱟᱢᱟ᱾ ᱦᱳᱭ᱾ ᱤᱧ ᱫᱚ ᱵᱟᱝᱟ, ᱤᱧ ᱫᱚ ᱪᱟᱞᱟᱜᱼᱟ᱾ ᱟᱨ ᱢᱟᱥᱮ ᱚᱱᱠᱟ ᱵᱟᱭ ᱟᱸᱡᱚᱢᱟ᱾ ᱵᱟᱠᱚ ᱡᱟᱹᱨᱤᱭᱟ, ᱞᱟᱹᱰᱩ ᱵᱟᱠᱚ ᱡᱟᱹᱨᱤᱭᱟ ᱟᱫᱚ᱾ ᱟᱨᱦᱚᱸ᱾ ᱞᱟᱹᱰᱩ ᱞᱤᱧ ᱟᱹᱜᱩ ᱛᱚᱨᱟ ᱟᱢᱟ᱾ ᱪᱮᱫ ᱞᱟᱹᱰᱩᱢ ᱡᱚᱢᱟ? ᱪᱮᱫ ᱞᱟᱹᱰᱩᱢ ᱡᱚᱢᱟ? ᱢᱟᱥᱮ ᱞᱟᱹᱭ ᱢᱮ, ᱚᱱᱟ ᱞᱟᱹᱰᱩᱧ ᱟᱹᱜᱩ ᱛᱚᱨᱟ ᱟᱢᱟ᱾ ᱤᱧ? ᱦᱳᱭ᱾ ᱤᱧ ᱫᱚ ᱦᱮᱲᱮᱢᱟᱜ ᱤᱧ ᱡᱚᱢᱟ᱾ ᱦᱮᱲᱮᱢᱟᱜ᱾ ᱢᱟᱞᱯᱟᱧ ᱟᱹᱜᱩᱣᱟᱢᱟ, ᱡᱤᱞᱤᱯᱤᱧ ᱟᱹᱜᱩᱣᱟᱢᱟ, ᱟᱨᱦᱚᱸ ᱚᱱᱟ ᱯᱩᱸᱰ ᱜᱮ ᱪᱮᱫ ᱠᱚ ᱢᱮᱛᱟᱜᱼᱟ? ᱱᱤᱱ ᱥᱮᱬᱟ ᱥᱮᱬᱟ᱾ ᱦᱳᱭ, ᱥᱚᱱ ᱯᱟᱯᱲᱤ᱾ ᱥᱚᱱ ᱯᱟᱢᱯᱩᱲᱤ ᱫᱚ ᱵᱟᱝ᱾ ᱦᱳᱭ, ᱨᱚᱥᱜᱩᱞᱟᱹ᱾ ᱨᱚᱥᱜᱩᱞᱟᱹ, ᱨᱚᱥᱜᱩᱞᱟᱹ᱾ ᱨᱚᱥᱜᱩᱞᱟᱹ ᱞᱟᱹᱰᱩ ᱞᱤᱧ ᱟᱹᱜᱩ ᱛᱚᱨᱟ ᱟᱢᱟ᱾ ᱦᱩᱭᱱᱟ? ᱮ ᱵᱟᱹᱵᱩ, ᱵᱟᱠᱚ ᱡᱟᱹᱨᱤᱭᱟ᱾ ᱟᱨᱦᱚᱸ ᱡᱩᱫᱤ ᱦᱮᱲᱮᱢ ᱨᱟᱥᱟᱢ ᱠᱷᱚᱡᱚᱜᱼᱟ, ᱦᱮᱸ, ᱪᱤᱱᱤ ᱦᱟᱸᱜ ᱞᱮᱣᱦᱟ ᱠᱟᱛᱮ ᱤᱧ ᱧᱩ ᱦᱚᱪᱚ ᱢᱮ ᱛᱟᱞᱟᱝ᱾ ᱯᱩᱨᱟᱹ ᱦᱮᱲᱮᱢ ᱵᱩᱡᱷᱟᱹᱜ᱾ ᱯᱩᱨᱟᱹ ᱦᱮᱲᱮᱢ᱾ ᱯᱩᱨᱟᱹ, ᱟᱫᱚ ᱦᱩᱭᱱᱟ᱾ ᱵᱟᱠᱚ ᱡᱟᱹᱨᱤᱭᱟ ᱦᱚᱯᱚᱱ ᱫᱚ᱾ ᱟᱹᱜᱩᱧᱟ ᱯᱮ ᱛᱚ? ᱯᱩᱨᱟᱹ ᱥᱟᱹᱨᱤ᱾ ᱟᱹᱜᱩᱣᱟᱢᱟᱞᱮ᱾ ᱟᱨ ᱱᱚᱜᱼᱚᱭ ᱛᱮᱦᱮᱧ ᱫᱚ ᱦᱟᱸᱜ ᱞᱮ ᱮᱱᱮᱡᱟ, ᱛᱮᱦᱮᱧ ᱫᱚ ᱦᱟᱸᱜ ᱵᱟᱞᱮ ᱦᱤᱡᱩᱜᱼᱟ, ᱵᱟᱞᱮ ᱦᱤᱡᱩᱜᱼᱟ, ᱦᱳᱭ᱾ ᱟᱢ ᱜᱤᱛᱤᱡ ᱡᱚᱝᱟᱜ ᱢᱮ, ᱦᱮᱸ? ᱫᱟᱠᱟ ᱠᱚ ᱡᱚᱢ ᱛᱮ ᱡᱟᱹᱯᱤᱫ ᱡᱚᱝᱟᱜ ᱢᱮ᱾ ᱡᱟᱹᱯᱤᱫ ᱡᱚᱝᱟᱜ ᱢᱮ, ᱟᱢ ᱫᱟᱹᱭ ᱫᱚ ᱦᱟᱸᱜ ᱟᱞᱚᱢ ᱛᱟᱺᱜᱤᱭᱟ, ᱦᱳᱭ᱾ ᱵᱩᱡᱷᱟᱹᱣ? ᱟᱢ ᱵᱟᱵᱟ ᱛᱟᱹᱠᱤᱱ ᱢᱮᱛᱟ ᱠᱤᱱ ᱢᱮ, ᱫᱤᱫᱤ ᱫᱚ ᱛᱮᱦᱮᱧ ᱫᱚ ᱵᱟᱭ ᱦᱤᱡᱩᱜᱼᱟ᱾ ᱪᱟᱞᱟᱣ ᱠᱟᱱᱟ, ᱮᱱᱮᱡ ᱪᱟᱞᱟᱣ ᱠᱟᱱᱟ, ᱛᱮᱦᱮᱧ ᱫᱚ ᱦᱟᱸᱜ ᱢᱤᱫ ᱧᱤᱫᱟᱹ ᱠᱚ ᱮᱱᱮᱡᱟ, ᱜᱟᱯᱟ ᱥᱮᱛᱟᱜ ᱨᱮ ᱦᱟᱸᱜ ᱜᱟᱯᱟ ᱥᱮᱛᱟᱜ ᱨᱮ ᱦᱟᱸᱜ ᱮ ᱥᱮᱴᱮᱨᱚᱜᱼᱟ᱾ ᱦᱩᱭᱱᱟ? ᱚ, ᱫᱩ, ᱫᱩ, ᱚᱱᱠᱟ ᱟᱨᱦᱚᱸ ᱡᱟᱹᱨᱤ ᱮᱦᱚᱵ ᱠᱮᱜᱼᱟ ᱢᱟ᱾ ᱵᱟᱹᱵᱩ, ᱛᱤᱱ ᱵᱮᱲᱟ ᱵᱟᱱᱟ ᱠᱚᱠᱚ ᱫᱟᱬᱟᱱ ᱠᱟᱱᱟ, ᱚᱱᱠᱟ ᱞᱚᱜᱚᱱ ᱫᱟᱹᱲ ᱨᱩᱣᱟᱹᱲ ᱢᱮ, ᱨᱟᱹᱵᱩᱲ ᱢᱮᱭᱟ ᱠᱚ, ᱵᱩᱡᱷᱟᱹᱣ? ᱟᱫᱚ? ᱱᱚᱜᱼᱚᱭ ᱱᱚᱛᱮ ᱨᱮ ᱦᱮᱡ ᱟᱠᱟᱱᱟᱭ ᱢᱤᱫᱴᱮᱱ ᱵᱟᱱᱟ᱾ ᱵᱟᱱᱟ, ᱟᱫᱚ? ᱦᱚᱸ, ᱵᱟᱱᱟ᱾ ᱫᱟᱹᱲ ᱦᱚᱸ ᱵᱟᱢ ᱫᱟᱹᱲ ᱫᱟᱲᱮᱭᱟᱜᱼᱟ, ᱱᱚᱜᱼᱚᱭ, ᱱᱚᱜᱼᱚᱭ᱾ ᱱᱚᱜᱼᱚᱭ ᱱᱚᱝᱠᱟ ᱦᱮᱸᱫᱮ ᱜᱮᱭᱟ ᱠᱚ, ᱨᱟᱹᱵᱩᱲ ᱢᱮᱭᱟ ᱠᱚ, ᱜᱮᱨ ᱢᱮᱭᱟ ᱠᱚ᱾ ᱪᱟᱞᱟᱜ ᱢᱮ ᱫᱩ᱾ ᱦᱳᱭ, ᱦᱳᱭ᱾ ᱵᱮᱥ ᱜᱤᱫᱽᱨᱟᱹ, ᱵᱮᱥ᱾ ᱟᱯᱮ ᱜᱮ ᱥᱮ ᱱᱟᱜ ᱵᱟᱱᱟ ᱠᱚ ᱡᱚᱢ᱾ ᱦᱳᱭ, ᱦᱳᱭ, ᱟᱞᱮ ᱦᱟᱸᱜ ᱠᱚ ᱡᱚᱢ᱾ ᱟᱞᱮ ᱫᱚ ᱱᱟᱦᱟᱜ ᱵᱟᱱᱟ ᱠᱚ ᱡᱚᱢ ᱞᱮᱭᱟ᱾ ᱦᱳᱭ, ᱟᱞᱮ ᱠᱚ ᱜᱮᱨ ᱞᱮᱭᱟ᱾ ᱤᱧ ᱦᱟᱸᱜ ᱱᱚᱰᱮ ᱠᱚ ᱜᱮᱨᱤᱧᱟ ᱵᱟᱱᱟ᱾ ᱚᱲᱟᱜ ᱨᱮᱜᱮᱢ ᱛᱟᱦᱮᱱᱟ᱾ ᱤᱧ ᱫᱚ ᱯᱩᱨᱟᱹ ᱠᱚ ᱜᱚᱡ ᱩᱛᱟᱹᱨᱤᱧᱟ ᱵᱟᱱᱟ᱾ ᱫᱟᱠᱟ ᱠᱚ ᱡᱚᱢ ᱠᱟᱛᱮ ᱯᱮ ᱪᱟᱞᱟᱜᱼᱟ, ᱦᱳᱭ, ᱦᱤᱡᱩᱜᱼᱟ᱾ ᱦᱳᱭ, ᱤᱧ ᱫᱚ ᱠᱚ ᱜᱚᱡ ᱩᱛᱟᱹᱨᱤᱧᱟ᱾ ᱡᱟ ᱠᱚ ᱪᱟᱞᱟᱜᱼᱟ᱾ ᱮᱦᱮᱸᱜ, ᱱᱚᱣᱟ ᱫᱚ ᱤᱧ ᱠᱚᱱᱴᱟᱧ ᱛᱮᱧᱟ ᱟᱠᱟᱫ ᱫᱚ ᱵᱟᱝ ᱠᱟᱱᱟ᱾ ᱮᱴᱟᱜ ᱨᱮ ᱯᱟᱞᱮᱱᱤᱧ ᱵᱚᱞᱚᱱ ᱠᱟᱱᱟ᱾ ᱦᱟᱱᱮ ᱦᱟᱱᱟ ᱠᱟᱱᱟ᱾ ᱦᱟᱸᱰᱮᱧ ᱩᱴᱷᱟᱹᱣ ᱞᱮᱱ ᱜᱮ᱾ ᱭᱟ, ᱟᱹᱰᱤ ᱥᱮᱛᱟᱜ ᱥᱮᱛᱟᱜ ᱨᱮ ᱚᱠᱟᱛᱮ? ᱥᱮᱛᱟᱜ ᱥᱮᱛᱟᱜ ᱨᱮ ᱤᱧ ᱫᱚᱭ ᱯᱟᱱᱛᱮ ᱠᱟᱱᱟ᱾ ᱭᱟ, ᱟᱢ ᱫᱚ ᱥᱮᱛᱟᱜ ᱥᱮᱛᱟᱜ ᱨᱮᱢ ᱯᱟᱱᱛᱮ ᱠᱟᱱᱟ? ᱤᱧ ᱫᱚ ᱚᱠᱟ ᱟᱠᱟᱫᱮᱭᱟᱢ ᱞᱚᱜᱚᱱ ᱞᱟᱹᱭ ᱢᱮ᱾ ᱟᱢ ᱫᱚᱧ ᱚᱱᱠᱟ ᱟᱠᱟᱫᱮᱭᱟ? ᱭᱟ, ᱚᱱᱟ ᱜᱮ ᱢᱟ ᱛᱚ ᱤᱧ ᱦᱚᱸ ᱜᱚᱲᱵᱚᱲ ᱜᱤᱧ ᱵᱩᱡᱷᱟᱹᱣᱮᱜᱼᱟ᱾ ᱱᱩᱭ ᱢᱟ ᱤᱧ ᱫᱟᱹᱭ ᱢᱟ ᱵᱟᱝ ᱠᱟᱱᱟᱭ, ᱟᱢ ᱥᱟᱞᱟᱜ ᱤᱧ ᱫᱟᱹᱭ ᱢᱟ ᱪᱟᱞᱟᱣ ᱞᱮᱱᱟ᱾ ᱱᱩᱭ ᱢᱟ ᱮᱴᱟᱜ ᱫᱟᱹᱭ ᱠᱟᱱᱟᱭ᱾ ᱨᱟᱛ ᱜᱟᱹᱭ, ᱵᱟᱛ ᱜᱟᱹᱭ, ᱠᱟᱢ ᱠᱷᱚᱛᱚᱢ, ᱫᱩᱠᱟᱱ ᱵᱚᱱᱫ᱾ ᱟᱢ ᱫᱚ ᱵᱟᱢ ᱵᱩᱡᱷᱟᱹᱣ ᱫᱟᱲᱮᱭᱟᱜᱼᱟ, ᱵᱚᱠᱟ ᱧᱚᱜ ᱜᱮᱭᱟᱢ᱾ ᱤᱭᱟᱹ, ᱦᱚᱞᱟ ᱟᱹᱭᱩᱵ ᱜᱮ ᱜᱚᱲᱵᱚᱲ ᱧᱚᱜ ᱠᱟᱱᱟ ᱵᱩᱡᱷᱟᱹᱣ᱾ ᱚᱱᱟᱜᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭ ᱫᱚ ᱪᱤᱠᱟᱹᱛᱮ ᱦᱮᱡ ᱮᱱᱟᱭ? ᱚᱱᱟ ᱯᱟᱱᱛᱮ ᱜᱮᱞᱤᱧ ᱪᱟᱞᱟᱜ ᱠᱟᱱ ᱛᱟᱦᱮᱱᱟ ᱟᱹᱞᱤᱧ, ᱵᱩᱡᱷᱟᱹᱣ ᱠᱮᱜᱼᱟ᱾ ᱚᱲᱟᱜ ᱨᱮ ᱤᱧᱟᱹᱜ ᱛᱤᱱᱟᱹᱜ ᱢᱟᱨᱟᱝ ᱜᱚᱲᱵᱚᱲ ᱟᱠᱟᱱᱟ᱾ ᱦᱮᱸ᱾ ᱤᱧ ᱯᱟᱹᱪᱷᱞᱟᱹ ᱨᱮ ᱛᱤᱱᱟᱹᱜ ᱢᱟᱨᱟᱝ ᱥᱮᱸᱜᱮᱞ ᱞᱟᱜᱟᱣ ᱠᱟᱱᱟ, ᱟᱹᱵᱤᱱ ᱫᱚᱵᱤᱱ ᱵᱟᱰᱟᱭᱟ? ᱤᱧᱟᱹᱜ ᱯᱟᱹᱪᱷᱞᱟᱹ ᱨᱮ ᱛᱤᱱᱟᱹᱜ ᱜᱟᱱ ᱫᱷᱩᱣᱟᱹ ᱚᱰᱚᱠ ᱟᱠᱟᱱᱟ? ᱱᱚᱰᱮ ᱫᱚ ᱵᱟᱝ᱾ ᱟᱫᱚ ᱩᱠᱩᱨ ᱛᱟᱢ? ᱟᱞᱮ ᱚᱲᱟᱜ ᱨᱮ᱾ ᱚᱱᱟ ᱛᱚᱢ ᱞᱟᱹᱭᱟ, ᱟᱢᱮᱢ ᱞᱟᱹᱭᱟ ᱤᱧᱟᱹᱜ ᱯᱟᱹᱪᱷᱞᱟᱹ᱾ ᱟᱯᱮ ᱚᱲᱟᱜ ᱨᱮ? ᱦᱳᱭ᱾ ᱪᱮᱫ ᱪᱤᱠᱟᱹ ᱠᱟᱱᱟ ᱵᱟᱹᱵᱩ? ᱟᱸᱡᱚᱢ ᱢᱮ᱾ ᱭᱟ, ᱟᱢ ᱫᱟᱹᱭ ᱫᱚ ᱦᱟᱸᱜ ᱤᱧ ᱯᱟᱱᱛᱮ ᱟᱹᱜᱩ ᱟᱢᱟ, ᱵᱩᱡᱷᱟᱹᱣ᱾ ᱦᱳᱭ᱾ ᱫᱮᱞᱟ, ᱩᱱᱤ ᱡᱷᱚᱛᱚ ᱛᱮᱵᱚᱱ ᱯᱟᱱᱛᱮᱭᱟ᱾ ᱪᱚᱞᱚ ᱛᱚᱵᱮ, ᱟᱞᱚᱢ ᱵᱮᱥᱛᱚᱜᱼᱟ, ᱵᱩᱡᱷᱟᱹᱣ᱾ ᱧᱟᱢᱟᱹᱧ ᱢᱮ ᱤᱧ ᱫᱚ᱾ ᱪᱚᱞᱚ, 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 ᱪᱚᱞᱚ᱾ ᱞᱚᱜᱚᱱ ᱧᱚᱜ ᱦᱤᱡᱩᱜ ᱢᱮ᱾ ᱵᱟᱝ, ᱚᱠᱟᱨᱮ ᱩᱠᱩᱱ ᱠᱟᱱᱟ? ᱧᱮᱞ ᱢᱮ ᱜᱮ ᱛᱚ, ᱱᱚᱰᱮ ᱦᱟᱸᱜ ᱵᱟᱠᱚ ᱧᱮᱞ ᱢᱮᱛᱮ᱾ ᱤᱧ ᱫᱚ ᱵᱟᱹᱧ ᱪᱟᱞᱟᱜᱼᱟ, ᱞᱟᱡᱟᱣ ᱜᱤᱧ ᱵᱩᱡᱷᱟᱹᱣᱮᱫᱼᱟ᱾ ᱟᱞᱮ ᱚᱲᱟᱜ ᱦᱚᱲ ᱠᱚ ᱚᱠᱚᱭ ᱡᱩᱫᱤ ᱠᱚ ᱧᱮᱞ ᱢᱮᱭᱟ ᱦᱟᱸᱜ, ᱡᱷᱚᱛᱚ ᱜᱚᱲᱵᱚᱲ ᱪᱟᱵᱟᱜᱼᱟ, ᱵᱩᱡᱷᱟᱹᱣ ᱠᱮᱜᱼᱟᱢ? ᱟᱢ ᱦᱤᱡᱩᱜ ᱢᱮ, ᱦᱤᱡᱩᱜ ᱢᱮ, ᱞᱚᱜᱚᱱᱤᱧ ᱥᱮᱴᱮᱨ ᱦᱚᱴᱚ, ᱤᱧ ᱫᱚ ᱵᱟᱹᱧ ᱪᱟᱞᱟᱜᱼᱟ᱾ ᱥᱮᱴᱮᱨ ᱦᱚᱴᱚ ᱠᱟᱹᱢᱟᱹᱧ, ᱵᱩᱡᱷᱟᱹᱣ᱾ ᱡᱟᱦᱟᱸ ᱢᱟᱞᱟᱝ ᱵᱷᱩᱞ ᱠᱟᱜᱼᱟ ᱞᱟᱝ, ᱵᱷᱩᱞ ᱠᱟᱜᱼᱟ ᱞᱟᱝ᱾ ᱟᱨᱦᱚᱸ ᱡᱩᱫᱤ ᱠᱤᱪᱷᱤ ᱜᱷᱟᱹᱲᱤᱡ ᱮᱢ ᱛᱟᱦᱮᱱᱟ, ᱛᱟᱹᱦᱩ ᱢᱟᱨᱟᱝ ᱵᱷᱩᱞᱩᱜᱼᱟ᱾ ᱢᱩᱪᱟᱹᱫ ᱨᱮ ᱟᱢ ᱜᱮ ᱦᱟᱸᱜ ᱫᱚᱦᱚ ᱦᱩᱭ ᱟᱹᱧᱟ, ᱵᱩᱡᱷᱟᱹᱣ ᱠᱮᱜᱼᱟᱢ? ᱵᱟᱝᱟ, ᱵᱟᱝᱟ, ᱤᱧ ᱠᱩᱱᱤ ᱢᱮᱱᱟᱭᱟ, ᱠᱩᱱᱤ ᱢᱮᱱᱟᱭᱟ, ᱵᱟᱠᱷᱟᱡ ᱦᱟᱸᱜ ᱠᱩᱱᱤ ᱴᱤᱵᱷᱤ ᱨᱮ᱾ ᱚᱠᱟᱭᱮᱱᱟ? ᱛᱮᱦᱮᱧ ᱫᱚᱠᱚ ᱯᱟᱦᱟᱲ ᱜᱚᱡ ᱤᱧᱟ ᱨᱮᱱᱴᱟ᱾ ᱟᱢ ᱠᱷᱟᱹᱛᱤᱨ ᱱᱚᱣᱟ ᱫᱚ᱾ ᱤᱧ ᱠᱷᱟᱹᱛᱤᱨ᱾ ᱟᱸᱡᱚᱢ ᱢᱮ, ᱱᱚᱜᱼᱚᱭ ᱟᱢ ᱥᱤᱫᱷᱟᱹ ᱤᱧ ᱚᱰᱚᱠ ᱦᱚᱴᱚ ᱠᱟᱢᱟ, ᱵᱩᱡᱷᱟᱹᱣ? ᱚᱰᱚᱠ ᱦᱚᱴᱚ ᱠᱟᱢᱟ, ᱪᱮᱫ ᱦᱚᱸ ᱚᱠᱚᱭ ᱦᱚᱸ ᱟᱞᱚᱢ ᱢᱮᱛᱟ ᱠᱚᱣᱟ, ᱵᱩᱡᱷᱟᱹᱣ? ᱟᱞᱚᱢ ᱢᱮᱛᱟ ᱠᱚᱣᱟ, ᱠᱷᱟᱹᱞᱤ ᱪᱩᱯᱪᱟᱯ ᱟᱫᱚ ᱟᱹᱰᱤ ᱞᱚᱜᱚᱱ ᱦᱟᱸᱜ ᱪᱟᱞᱟᱜ ᱢᱮ ᱟᱯᱮ ᱥᱮᱫ᱾ ᱦᱳᱭ, ᱤᱧ ᱦᱟᱸᱜ ᱚᱱᱠᱟ ᱜᱤᱧ ᱨᱩᱣᱟᱹᱲᱟ, ᱵᱩᱡᱷᱟᱹᱣ ᱠᱮᱜᱼᱟᱢ? ᱠᱷᱟᱹᱞᱤ ᱴᱟᱹᱴᱤ ᱫᱩᱣᱟᱹᱨ ᱴᱷᱮᱱ ᱩᱰᱩᱠ ᱦᱚᱴᱚ ᱠᱟᱢᱟ, ᱤᱱᱟᱹ ᱠᱷᱟᱱ ᱜᱮ ᱤᱧᱟᱹᱜ ᱴᱮᱱᱥᱚᱱ ᱯᱷᱨᱤ᱾ ᱟᱫᱚ ᱦᱟᱸᱜ ᱵᱟᱹᱧ ᱯᱟᱹᱛᱭᱟᱹᱜ ᱜᱮᱭᱟ ᱡᱟᱦᱟᱸᱭ ᱠᱚ ᱠᱩᱞᱤᱧ ᱨᱮᱦᱚᱸ, ᱵᱩᱡᱷᱟᱹᱣ ᱧᱟᱢ ᱠᱮᱜᱼᱟᱢ? ᱠᱚᱱᱴᱟ ᱛᱮᱫ ᱟᱞᱚᱧ ᱧᱮᱞ ᱞᱟᱝ ᱢᱟ, ᱵᱟᱠᱷᱟᱱ ᱫᱚ ᱵᱮᱥ ᱞᱮᱠᱟ ᱠᱚ ᱯᱟᱦᱟᱲ ᱪᱮᱫ ᱤᱧ ᱞᱟᱹᱭᱮᱫ ᱛᱟᱦᱮᱸᱫ, ᱦᱮᱸ? ᱠᱩᱱᱤ ᱦᱚᱸ ᱟᱞᱚᱢ ᱞᱟᱹᱭᱟᱭᱟ ᱱᱚᱣᱟ ᱠᱟᱛᱷᱟ ᱫᱚ᱾ ᱵᱟᱝᱟ, ᱵᱟᱹᱧ ᱞᱟᱹᱭᱟᱭᱟ, ᱵᱟᱹᱧ ᱞᱟᱹᱭᱟᱭᱟ᱾ ᱠᱟᱛᱷᱟ ᱫᱚ ᱡᱟᱦᱟᱸ ᱵᱷᱩᱞ ᱵᱷᱚᱴᱠᱟ ᱦᱩᱭ ᱟᱠᱟᱱᱟ, ᱦᱩᱭ ᱟᱠᱟᱱᱟ, ᱪᱟᱵᱟᱭᱮᱱᱟ ᱵᱟᱥᱮ? ᱟᱪᱪᱷᱟ, ᱟᱪᱪᱷᱟ, ᱪᱟᱵᱟ ᱟᱠᱟᱱᱟ᱾ ᱟᱞᱚᱢ ᱩᱭᱦᱟᱹᱨ ᱵᱟᱲᱟᱭᱟ ᱱᱚᱣᱟ ᱠᱟᱛᱷᱟ ᱫᱚ᱾ ᱢᱚᱴᱷᱮ ᱵᱟᱝ᱾ ᱫᱮᱞᱟ, ᱫᱮᱞᱟ᱾ ᱫᱮ, ᱫᱮ, ᱞᱚᱜᱚᱱ ᱩᱰᱩᱠᱚᱜ ᱢᱮ, ᱞᱚᱜᱚᱱ, ᱞᱚᱜᱚᱱ᱾ ᱮ ᱨᱮᱱᱴᱟ, ᱦᱟᱯᱮᱭᱟ, ᱡᱷᱟᱹᱞᱤ ᱟᱠᱟᱱ ᱛᱤᱧᱟ᱾ ᱮ ᱨᱮᱱᱴᱟ᱾ ᱡᱷᱟᱹᱞᱤ ᱟᱠᱟᱱ ᱛᱟᱭᱟ᱾ ᱮᱢᱟᱢᱟᱹᱧ ᱦᱟᱸᱜ ᱟᱢ ᱫᱚ᱾ ᱡᱷᱟᱹᱞᱤ ᱟᱛᱮ᱾ ᱞᱚᱜᱚᱱ ᱟᱹᱜᱩᱭ ᱢᱮᱥᱮ᱾ ᱟᱢ ᱫᱚ᱾ ᱟᱢ ᱫᱚᱧ ᱛᱷᱟᱹᱭᱟᱹ ᱨᱩᱣᱟᱹᱲ ᱜᱚᱫ ᱠᱟᱢᱟ ᱞᱟᱝ ᱦᱟᱸᱜ, ᱵᱟᱲᱟᱭᱟᱢ, ᱡᱟᱦᱟᱸ ᱴᱮᱱᱥᱚᱱᱤᱧ ᱵᱩᱡᱷᱟᱹᱣ ᱪᱟᱵᱟ ᱠᱮᱫᱼᱟ᱾ ᱟᱞᱚᱢ ᱨᱟᱹᱜᱤᱜᱼᱟ, ᱚᱪᱚᱜ ᱢᱮ ᱱᱚᱰᱮ᱾ ᱥᱟᱹᱲᱤ ᱫᱚ ᱵᱟᱭ ᱚᱪᱚᱜᱮᱫ ᱛᱮ᱾ ᱚᱠᱟᱨᱮᱢ ᱞᱟᱴᱷᱟ ᱦᱚᱪᱚ ᱠᱮᱜᱼᱟ ᱦᱟᱯᱮ? ᱚᱠᱟᱨᱮ ᱪᱚᱝ ᱞᱟᱴᱷᱟ ᱟᱠᱟᱱ ᱱᱚᱣᱟ ᱥᱟᱹᱲᱤ? ᱞᱟᱴᱷᱟ ᱦᱚᱪᱚ ᱠᱮᱜᱼᱟ᱾ ᱩᱰᱩᱠᱚᱜ ᱢᱮ᱾ ᱨᱟᱹᱜᱤ ᱪᱟᱵᱟ ᱦᱚᱪᱚᱧ ᱠᱟᱱᱟᱢ ᱦᱟᱸᱜ, ᱞᱚᱜᱚᱱ ᱩᱰᱩᱠᱚᱜ ᱢᱮ᱾ ᱱᱤᱛᱚᱜ ᱮᱢ ᱩᱰᱩᱠ ᱦᱩᱭᱱᱟ ᱛᱚ? ᱪᱚᱞᱚ, ᱞᱚᱜᱚᱱ ᱪᱚᱞᱚ᱾ ᱢᱩᱱᱤ, ᱢᱩᱱᱤ, ᱟᱢ ᱱᱚᱰᱮ ᱪᱮᱫ ᱮᱢ ᱪᱤᱠᱟᱹᱭᱮᱫᱼᱟ? ᱭᱟ, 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 ᱵᱟᱹᱭ ᱨᱮ᱾ ᱭᱟ, ᱪᱮᱫ ᱮᱢ ᱪᱤᱠᱟᱹᱭᱮᱫᱼᱟ? ᱱᱩᱭ ᱥᱟᱞᱟᱜ, ᱢᱩᱱᱤ ᱥᱟᱞᱟᱜ? ᱭᱟ᱾ ᱫᱟᱨᱟ ᱤᱧ ᱫᱚ ᱮᱢᱟ᱾ ᱳ ᱱᱳ! ᱪᱚᱢ ᱜᱚᱫᱚᱜ ᱠᱟᱱᱟ᱾ ᱦᱳᱭ, ᱟᱢ ᱫᱚ ᱦᱮᱸ᱾ ᱟᱢᱮᱢ ᱯᱟᱱᱛᱮ ᱠᱟᱱ ᱛᱟᱦᱮᱸᱫ᱾ ᱤᱧ ᱯᱟᱱᱛᱮ ᱠᱟᱱᱟ ᱥᱮᱛᱟᱜ ᱠᱷᱚᱱ᱾ ᱚ ᱦᱚᱸ᱾ ᱪᱮᱫ ᱵᱤᱱ ᱪᱤᱠᱟᱹᱭᱮᱫ ᱛᱟᱦᱮᱸᱫ? ᱦᱟᱯᱮ, ᱦᱟᱯᱮ, ᱪᱮᱫ ᱪᱤᱠᱟᱹ ᱫᱚ ᱵᱟᱝᱟ, ᱪᱮᱫ ᱠᱷᱟᱹᱛᱤᱨ ᱮᱢ ᱯᱟᱱᱛᱮ, ᱪᱮᱫ ᱠᱷᱟᱹᱛᱤᱨ ᱮᱢ ᱯᱟᱱᱛᱮ? ᱱᱩᱭ ᱥᱟᱞᱟᱜ ᱮᱢ ᱪᱟᱞᱟᱣ ᱞᱮᱱ ᱫᱚ᱾ ᱟᱨ ᱱᱩᱭ ᱥᱟᱞᱟᱜ ᱫᱚ ᱪᱮᱫ ᱮᱢ ᱪᱤᱠᱟᱹᱭᱟ? ᱮ ᱵᱟᱹᱵᱩ, ᱤᱧ ᱦᱚᱸ ᱵᱟᱹᱧ ᱵᱟᱲᱟᱭᱟ᱾ ᱦᱮᱡ ᱢᱟ ᱩᱱᱤ ᱥᱟᱞᱟᱜ ᱜᱤᱧ ᱦᱮᱡ ᱞᱮᱱᱟ, ᱟᱫᱚ ᱱᱩᱭ ᱥᱟᱞᱟᱜ ᱪᱮᱫ ᱞᱮᱠᱟᱨᱤᱧ ᱪᱟᱞᱟᱣᱮᱱᱟ, ᱤᱧ ᱦᱚᱸ ᱵᱟᱹᱧ ᱵᱟᱲᱟᱭᱟ᱾ ᱤᱧ ᱫᱚ ᱦᱟᱱᱟ ᱥᱮᱛᱟᱜ ᱠᱷᱚᱱᱤᱧ ᱯᱟᱱᱛᱮᱫ ᱢᱮ, ᱟᱵᱚ ᱚᱲᱟᱜ ᱨᱮ ᱛᱤᱱᱟᱹᱜ ᱢᱟᱨᱟᱝ ᱚᱥᱩᱵᱤᱫᱷᱟ ᱦᱩᱭ ᱠᱟᱱᱟ᱾ ᱪᱮᱫ ᱚᱥᱩᱵᱤᱫᱷᱟ ᱦᱩᱭ ᱠᱟᱱᱟ? ᱚᱱᱠᱟ ᱜᱮ ᱟᱹᱰᱤ ᱢᱟᱨᱟᱝ ᱚᱥᱩᱵᱤᱫᱷᱟ ᱦᱩᱭ ᱠᱟᱱᱟ᱾ ᱟᱢ ᱦᱟᱱᱟ ᱟᱫᱚ ᱞᱟᱹᱭᱟᱢ ᱛᱚᱵᱮ ᱛᱚ᱾ ᱵᱟᱹᱧ ᱧᱟᱢᱮᱫ ᱢᱮᱭᱟ᱾ ᱪᱮᱫ ᱚᱥᱩᱵᱤᱫᱷᱟ ᱢᱟᱥᱮ ᱞᱟᱹᱭ ᱢᱮ᱾ ᱟᱢ ᱫᱚ ᱥᱮᱱ ᱞᱮᱱ ᱨᱮ ᱥᱮᱱᱮᱢ᱾ ᱦᱟᱱᱟ ᱠᱷᱚᱱᱤᱧ ᱯᱟᱱᱛᱮ ᱢᱟ, ᱟᱢ ᱱᱩᱭ ᱥᱟᱞᱟᱜ ᱮᱢ ᱩᱴᱷᱟᱹᱣ ᱠᱟᱱᱟ, ᱤᱧ ᱫᱚ ᱦᱟᱹᱱᱤ ᱴᱷᱮᱱᱤᱧ ᱯᱟᱱᱛᱮᱫ ᱢᱮᱭᱟ᱾ ᱟᱪᱪᱷᱟ ᱵᱟᱹᱵᱩ, ᱦᱟᱯᱮ, ᱦᱟᱯᱮ᱾ ᱪᱮᱫ ᱠᱷᱟᱹᱛᱤᱨ ᱩᱱᱟᱹᱜ ᱫᱷᱟᱣᱲᱟ ᱫᱷᱟᱣᱲᱤ ᱫᱚᱢ ᱯᱟᱱᱛᱮ ᱠᱟᱱᱟ, ᱢᱟᱥᱮ ᱞᱟᱹᱭ ᱢᱮ᱾ ᱟᱞᱮ ᱚᱲᱟᱜ ᱨᱮ ᱟᱹᱰᱤ ᱢᱟᱨᱟᱝ ᱚᱥᱩᱵᱤᱫᱷᱟ ᱦᱩᱭ ᱠᱟᱱᱟ᱾ ᱟᱹᱰᱤ ᱢᱟᱨᱟᱝ ᱚᱥᱩᱵᱤᱫᱷᱟ? ᱦᱳᱭ᱾ ᱟᱞᱮ ᱚᱲᱟᱜ ᱨᱮ ᱟᱞᱮ ᱵᱩᱰᱷᱤ ᱢᱮᱨᱚᱢ ᱚᱠᱚᱭ ᱵᱚᱫᱟ ᱥᱟᱞᱟᱜ ᱛᱚ ᱟᱺᱜᱤᱨ ᱠᱟᱱᱟ᱾ ᱟᱺᱜᱤᱨ? ᱦᱳᱭ, ᱚᱱᱟ ᱪᱤᱠᱟᱹ ᱤᱧ ᱵᱟᱵᱟ ᱯᱟᱱᱛᱮ ᱞᱟᱹᱜᱤᱫ ᱮ ᱵᱷᱮᱡᱟ ᱟᱠᱟᱫᱤᱧᱟ᱾ ᱚᱦᱚ, ᱟᱢ ᱫᱚ ᱛᱟᱯᱮ ᱟᱫᱚ ᱪᱮᱫ ᱯᱟᱸᱡᱟ ᱯᱮ ᱥᱮᱱᱚᱜᱼᱟ? ᱦᱳᱭ, ᱯᱟᱸᱡᱟ ᱟᱹᱜᱩᱭᱟᱞᱮ᱾ ᱚᱦᱚ᱾ ᱚᱠᱚᱭ ᱥᱟᱞᱟᱜ ᱟᱫᱚᱭ ᱟᱺᱜᱤᱨ ᱮᱱᱟ ᱢᱟ? ᱚᱠᱚᱭ ᱵᱚᱫᱟ ᱥᱟᱞᱟᱜ ᱟᱺᱜᱤᱨ ᱮᱱᱟ, ᱚᱱᱟ ᱫᱚ ᱟᱯᱮ ᱯᱮ ᱵᱟᱲᱟᱭᱟ ᱥᱮ ᱚᱠᱚᱭ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ? ᱵᱚᱫᱟ᱾ ᱵᱚᱫᱟ ᱟᱺᱜᱤᱨ ᱮᱱᱟ, ᱤᱭᱟᱹ ᱟᱺᱜᱤᱨ ᱮᱱᱟ, ᱚᱱᱟ ᱠᱟᱛᱷᱟ ᱪᱷᱟᱲᱚ᱾ ᱟᱢ ᱱᱩᱭ ᱥᱟᱞᱟᱜ ᱪᱮᱫ ᱮᱢ ᱪᱤᱠᱟᱹᱭᱮᱫ ᱛᱟᱦᱮᱸ ᱞᱟᱹᱭ ᱢᱮ, ᱢᱩᱱᱤ ᱥᱟᱞᱟᱜ? ᱤᱧ ᱵᱟ? ᱦᱳᱭ? ᱟᱯᱮ ᱞᱮᱠᱟ ᱜᱮ ᱟᱡ ᱦᱚᱸ ᱩᱴᱷᱟᱹᱣ ᱮᱱᱟᱭ᱾ ᱟᱞᱮ ᱫᱚ ᱵᱟᱞᱮ ᱩᱴᱷᱟᱹᱣ ᱟᱠᱟᱱᱟ, ᱟᱞᱮ ᱫᱚ ᱱᱚᱰᱮ ᱢᱮᱱᱟᱜ ᱞᱮ ᱜᱮᱭᱟ᱾ ᱢᱮᱱᱟᱜ ᱞᱮ ᱜᱮᱭᱟ᱾ ᱟᱞᱮ ᱫᱚ ᱠᱷᱟᱹᱞᱤ ᱜᱚᱱᱰᱚᱜᱳᱞ ᱦᱩᱭ ᱟᱠᱟᱱᱟ᱾ ᱠᱟᱛᱷᱟ ᱦᱩᱭᱩᱜ ᱠᱟᱱᱟ, ᱤᱧᱤᱧ ᱞᱟᱹᱭᱟᱢ ᱠᱟᱱᱟ, ᱡᱚᱛᱚ ᱦᱚᱲ ᱜᱮ ᱟᱸᱡᱚᱢ ᱯᱮ᱾ ᱦᱚᱞᱟ ᱟᱹᱠᱤᱱ ᱦᱚᱸ ᱯᱟᱞᱮ ᱜᱚᱢᱦᱟ ᱮᱱᱮᱡ ᱠᱤᱱ ᱪᱟᱞᱟᱣ ᱮᱱᱟ᱾ ᱭᱟ, 10 ᱴᱟᱠᱟ ᱜᱟᱱ ᱮᱢ ᱠᱟᱛᱮ ᱵᱷᱮᱡᱟᱭ ᱯᱮᱭᱟ ᱱᱩᱭ ᱫᱚᱭᱟ᱾ ᱵᱚᱦᱚᱜ ᱠᱷᱟᱨᱟᱯᱟᱭᱟ᱾ ᱵᱚᱦᱚᱜ ᱠᱷᱟᱨᱟᱯᱟᱭ, ᱵᱩᱡᱷᱟᱹᱣ ᱠᱮᱫᱟᱢ? ᱛᱷᱤᱨ ᱦᱟᱛᱟᱲᱚᱜ ᱢᱮᱥᱮ ᱵᱟᱹᱵᱩ᱾ ᱢᱟᱱᱮ ᱟᱞᱮ ᱫᱚ ᱜᱚᱢᱦᱟ ᱮᱱᱮᱡ ᱞᱮ ᱪᱟᱞᱟᱜᱼᱟ᱾ ᱜᱚᱢᱦᱟ ᱮᱱᱮᱡ ᱯᱚᱨᱮ ᱯᱮᱲᱟ ᱚᱲᱟᱜ ᱵᱚᱱ ᱵᱚᱞᱚᱜᱼᱟ, ᱚᱱᱟ ᱦᱚᱸᱧ ᱩᱭᱦᱟᱹᱨᱮᱜᱼᱟ᱾ ᱚᱸᱰᱮ ᱵᱚᱱ ᱵᱚᱞᱚᱭᱮᱱᱟ, ᱤᱧ ᱦᱚᱸᱧ ᱩᱭᱦᱟᱹᱨᱮᱜᱼᱟ᱾ ᱚᱸᱰᱮ ᱫᱮᱥᱤ ᱯᱟᱹᱨᱣᱟᱹ ᱠᱚ ᱮᱢᱟᱜ ᱵᱚᱱᱟ, ᱚᱱᱟ ᱦᱚᱸᱧ ᱩᱭᱦᱟᱹᱨᱮᱜᱼᱟ᱾ ᱤᱧ ᱦᱚᱸᱧ ᱩᱭᱦᱟᱹᱨᱮᱜᱼᱟ, ᱧᱩ ᱠᱮᱜᱼᱟ ᱞᱟᱝ ᱢᱤᱫ ᱛᱮ᱾ ᱦᱳᱭ, ᱤᱱᱟᱹ ᱯᱚᱨᱮ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ? ᱟᱢᱮᱢ ᱩᱭᱦᱟᱹᱨᱮᱜᱼᱟ? ᱵᱟᱝᱟ᱾ ᱟᱢ ᱦᱚᱸ ᱵᱟᱢ ᱩᱭᱦᱟᱹᱨᱮᱜᱼᱟ? ᱵᱟᱝᱟ᱾ ᱤᱱᱟᱹ ᱯᱚᱨᱮ ᱟᱢ ᱥᱟᱞᱟ ᱫᱚ ᱩᱭᱦᱟᱹᱨ ᱡᱚᱝᱟ ᱪᱮᱫ ᱛᱟᱨ ᱜᱚᱲᱵᱚᱲ ᱢᱮᱱᱟᱜᱼᱟ? ᱵᱟᱝᱟ, ᱚᱸᱰᱮ ᱦᱟᱸᱜ ᱧᱩ ᱯᱚᱨᱮ ᱢᱟ ᱤᱧ ᱛᱤᱧ ᱥᱟᱵ ᱠᱮᱜᱼᱟ, ᱩᱱᱤᱭᱟᱜ ᱛᱤ, ᱛᱟᱨᱯᱚᱨᱮ ᱢᱟᱞᱤᱧ ᱦᱮᱡ ᱮᱱ᱾ ᱚᱠᱚᱭᱟᱜ ᱛᱤᱧ ᱥᱟᱵ ᱠᱮᱜᱼᱟ ᱛᱟᱭᱚᱢ? ᱩᱱᱤᱭᱟᱜ ᱫᱚ ᱵᱟᱝᱟ᱾ ᱱᱚᱣᱟ ᱫᱚ ᱱᱩᱭ ᱠᱚᱱᱴᱟ ᱜᱮ᱾ ᱟᱢ ᱩᱱᱤ ᱪᱮᱫᱟᱜ ᱮᱢ ᱤᱫᱤ ᱠᱟᱫᱮᱭᱟ? ᱚᱱᱟ ᱠᱟᱛᱷᱟ ᱞᱟᱹᱭ ᱢᱮ᱾ ᱦᱳᱭ᱾ ᱪᱮᱫᱟᱜ ᱮᱢ ᱤᱫᱤ ᱠᱮᱫᱮᱭᱟ? ᱛᱤ ᱠᱤᱱ ᱵᱚᱫᱚᱞ ᱠᱟᱜ ᱛᱟᱦᱮᱱ ᱛᱮ᱾ ᱦᱮᱸ? ᱛᱤ ᱠᱤᱱ ᱵᱚᱫᱚᱞ ᱠᱟᱜ ᱛᱟᱦᱮᱱ᱾ ᱱᱚᱜᱼᱚᱭ ᱱᱚᱣᱟ ᱛᱤ ᱡᱟᱦᱟᱸᱢ ᱧᱮᱞᱮᱫᱼᱟ ᱥᱮ, ᱱᱚᱣᱟ ᱫᱚ ᱟᱢ ᱫᱟᱹᱭᱟᱜ ᱫᱚ ᱵᱟᱝ ᱠᱟᱱᱟ, ᱵᱚᱫᱚᱞ ᱟᱠᱟᱱᱟ᱾ ᱱᱚᱜᱼᱚᱭ ᱱᱚᱣᱟ ᱠᱟᱱᱟ ᱟᱢ ᱫᱟᱹᱭᱟᱜ᱾ ᱨᱮᱴᱟᱨ᱾ ᱛᱤ ᱠᱤᱱ ᱵᱚᱫᱚᱞ ᱠᱟᱜ᱾ ᱚᱱᱮ ᱠᱟᱹᱡ ᱧᱩ ᱠᱮᱜᱼᱟ ᱞᱟᱝ᱾ ᱦᱮᱸ᱾ ᱤᱱᱟᱹ ᱯᱚᱨᱮ ᱫᱚ ᱪᱟᱠᱷᱱᱟ ᱞᱟᱝ ᱡᱚᱢ ᱠᱮᱜᱼᱟ, ᱪᱟᱠᱷᱱᱟ ᱪᱟᱵᱟᱭᱮᱱᱟ᱾ ᱦᱮᱸ᱾ ᱛᱟᱨᱯᱚᱨᱮ ᱪᱟᱠᱷᱱᱟ ᱟᱹᱜᱩ ᱢᱮ, ᱪᱟᱠᱷᱱᱟ ᱤᱧ ᱟᱹᱜᱩ ᱠᱮᱜᱼᱟ᱾ ᱦᱮᱸ᱾ ᱤᱱᱟᱹ ᱯᱚᱨᱮ ᱫᱚ ᱵᱟᱹᱧ ᱩᱭᱦᱟᱹᱨᱮᱜᱼᱟ ᱤᱧ ᱫᱚ᱾ ᱵᱟᱢ ᱩᱭᱦᱟᱹᱨᱮᱜᱼᱟ, ᱛᱟᱨᱯᱚᱨᱮ ᱟᱢ ᱪᱮᱫ ᱠᱷᱟᱹᱛᱤᱨ ᱚᱱᱟ ᱫᱚᱛᱚ ᱠᱚᱢ ᱛᱩᱞ ᱠᱟᱜ? ᱭᱟ, ᱦᱚᱞᱟ ᱟᱹᱭᱩᱵ ᱫᱚ ᱟᱫᱚ ᱵᱩᱞ ᱞᱮᱱ ᱛᱟᱦᱮᱸ ᱫᱚ ᱱᱟᱥᱮ ᱱᱟᱥᱮ᱾ ᱚᱱᱟ ᱛᱮᱜᱤᱧ ᱛᱩᱫ ᱟᱠᱟᱫ ᱱᱚᱣᱟ ᱫᱚ ᱩᱫᱽᱜᱟᱹᱨ᱾ ᱟᱢ ᱫᱚ ᱪᱮᱫ ᱠᱷᱟᱹᱛᱤᱨ ᱱᱚᱣᱟ ᱠᱚᱫᱚᱢ ᱰᱷᱤᱞ ᱪᱟᱵᱟ ᱠᱟᱜᱼᱟ? ᱟᱢ ᱪᱮᱫᱟᱜ ᱮᱢ ᱰᱷᱤᱞ ᱪᱟᱵᱟ ᱟᱠᱟᱜᱼᱟ? ᱟᱫᱚ ᱪᱮᱫ, ᱟᱢ ᱫᱚ ᱪᱮᱫ ᱦᱤᱨᱳ ᱞᱮᱠᱟᱢ ᱥᱟᱡᱟᱣ ᱠᱟᱱᱟ? ᱟᱢ ᱦᱚᱸᱛᱚ ᱟᱢ ᱛᱩᱫ ᱟᱠᱟᱫ ᱭᱟ᱾ ᱟᱢ ᱫᱚ ᱧᱮᱞ ᱢᱮᱥᱮ ᱨᱮ, ᱜᱩᱫᱩ ᱜᱩᱫᱩ ᱪᱤᱠᱟᱹᱢ ᱵᱷᱟᱸᱫᱩᱲ ᱟᱠᱟᱫ ᱛᱟᱢᱟ? ᱟᱫᱚ? ᱮᱛᱮ ᱱᱟ ᱢᱩᱱᱤ, ᱟᱢ ᱫᱚ ᱱᱟ, ᱦᱟᱱᱮ ᱥᱟᱹᱲᱤ ᱠᱚ ᱵᱷᱟᱸᱫᱩᱲ ᱠᱟᱛᱮ ᱦᱟᱱᱮᱢ ᱜᱚᱜ ᱠᱮᱫ ᱱᱟᱦᱟᱜ ᱮᱱᱟᱠᱟ᱾ ᱦᱟᱯᱮ, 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 ᱤᱧᱟᱹᱜ ᱠᱟᱛᱷᱟ ᱟᱸᱡᱚᱢ ᱯᱮ᱾ ᱱᱚᱛᱮ ᱢᱮ, ᱱᱚᱛᱮ ᱢᱮ, ᱢᱩᱱᱤ, ᱜᱩᱱᱤ, ᱟᱢ ᱦᱚᱸ ᱱᱚᱛᱮ ᱢᱮ, ᱱᱚᱛᱮ ᱢᱮ᱾ ᱦᱮᱸ, ᱛᱟᱯᱚᱨᱮ? ᱵᱩᱡᱷᱟᱹᱣ ᱠᱮᱜᱼᱟᱢ, ᱜᱷᱚᱱᱴᱟ᱾ ᱦᱮᱸ? ᱭᱟ, ᱵᱟᱱᱟᱨ ᱤᱫᱤ ᱠᱤᱱ ᱢᱮ᱾ ᱵᱟᱱᱟᱨ ᱤᱫᱤ ᱠᱤᱱ ᱢᱮ᱾ ᱤᱫᱤ ᱠᱤᱱ ᱢᱮ᱾ ᱤᱫᱤ ᱠᱤᱱ ᱢᱮ᱾ ᱥᱟᱞᱟ, ᱱᱤᱛᱚᱜ ᱢᱩᱱᱤᱢ ᱟᱹᱭᱴᱷᱟᱹ ᱠᱮᱫᱮ ᱛᱮ ᱟᱨᱦᱚᱸ ᱤᱧ ᱴᱷᱮᱱᱮ ᱵᱷᱮᱡᱟᱭ ᱠᱟᱱᱟ ᱵᱟᱭᱟ᱾ ᱟᱹᱭᱴᱷᱟᱹ᱾ ᱤᱧ ᱫᱚ ᱵᱟᱹᱧ ᱤᱫᱤᱭᱟ, ᱟᱢ ᱜᱮ ᱵᱟᱱᱟᱨ ᱤᱫᱤ ᱠᱤᱱ ᱢᱮ᱾ ᱟᱹᱭᱴᱷᱟᱹ, ᱦᱮᱸ? ᱚᱠᱟᱨᱮ ᱪᱮᱫ ᱯᱮ ᱡᱚᱢ ᱠᱮᱫ ᱛᱮ? ᱚᱠᱚᱭᱟᱜ ᱟᱹᱭᱴᱷᱟᱹ ᱫᱚᱯᱮ ᱡᱚᱢ ᱠᱮᱫ ᱛᱮ? ᱭᱟ, ᱟᱹᱭᱴᱷᱟᱹ ᱫᱚ ᱵᱟᱝ ᱭᱟ, ᱫᱟᱠᱟ ᱠᱚᱫᱚ ᱵᱟᱞᱮ ᱡᱚᱢ ᱠᱟᱜᱼᱟ᱾ ᱟᱢ ᱫᱚ ᱢᱮᱨᱚᱢ ᱵᱟᱡᱟᱨ ᱨᱮᱸᱜᱮᱡ᱾ ᱟᱢ ᱫᱚ ᱫᱩ ᱩᱱᱤ ᱵᱚᱫᱟ ᱯᱟᱸᱡᱟᱭ ᱢᱮ, ᱚᱠᱚᱭ ᱟᱯᱮᱭᱤᱡ ᱯᱟᱹᱴᱷᱤ ᱢᱮᱨᱚᱢ ᱤᱫᱤ ᱠᱟᱛᱮ ᱛᱟᱢᱤᱞᱱᱟᱰᱩ ᱥᱮᱱᱮ ᱯᱷᱮᱨᱟᱨ ᱟᱠᱟᱱᱟᱭ, ᱵᱩᱡᱷᱟᱹᱣ ᱠᱮᱜᱼᱟᱢ? ᱨᱮᱱᱴᱟᱭᱟ᱾ ᱦᱮᱸ? ᱭᱟ, ᱤᱫᱤ ᱠᱟᱛᱮ ᱪᱟᱞᱟᱜ ᱢᱮ ᱟᱢ ᱦᱚᱸ᱾ ᱚᱠᱚᱭ? ᱟᱢ ᱦᱚᱸ ᱪᱟᱞᱟᱜ ᱢᱮ, ᱤᱧ ᱪᱟᱞᱟᱜ ᱦᱟᱯᱮ, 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 ᱛᱤᱸᱜᱩ ᱞᱮᱱ ᱢᱮ, ᱛᱤᱸᱜᱩ ᱞᱮᱱ ᱢᱮ᱾ ᱵᱟᱝᱟ, ᱵᱟᱝᱟ, ᱪᱮᱫ ᱵᱤᱱ ᱵᱩᱫᱷᱤ ᱠᱟᱜᱼᱟ, ᱦᱮᱸ? ᱵᱩᱫᱷᱤ ᱠᱟᱜ ᱱᱚᱣᱟ ᱫᱚ? ᱦᱚᱞᱟ, ᱢᱟᱱᱮ ᱱᱚᱰᱮᱱᱟᱜ ᱮᱱᱮᱡ ᱵᱤᱱ ᱟᱹᱜᱩ ᱠᱮᱫ ᱞᱤᱧᱟ᱾ ᱦᱮᱸ᱾ ᱞᱟᱜᱽᱬᱮ ᱮᱱᱮᱡ ᱵᱤᱱ ᱟᱹᱜᱩ ᱠᱮᱫ ᱞᱤᱧᱟ᱾ ᱦᱮᱸ᱾ ᱛᱟᱯᱚᱨᱮ ᱦᱟᱱᱛᱮ ᱱᱟᱛᱮ ᱵᱤᱱ ᱤᱫᱤᱭᱟᱱᱟ᱾ ᱤᱫᱤᱭᱟᱱᱟ ᱵᱤᱱ᱾ ᱟᱨ ᱱᱤᱛᱚᱜ ᱫᱚᱵᱤᱱ ᱵᱟᱹᱨᱜᱤ ᱜᱤᱰᱤ ᱠᱟᱜ ᱞᱤᱧᱟ᱾ ᱟᱹᱵᱤᱱ ᱫᱚ ᱵᱟᱹᱵᱤᱱ ᱪᱟᱞᱟᱣ ᱟᱠᱟᱱ ᱛᱮ᱾ ᱵᱟᱝ, ᱟᱹᱵᱤᱱᱟᱜ ᱢᱮᱫ ᱫᱚ ᱵᱟᱹᱨᱜᱤ ᱞᱮᱫ ᱞᱤᱧᱟ᱾ ᱭᱟ, ᱡᱩᱫᱤ, ᱟᱸᱡᱚᱢ ᱢᱮ, ᱟᱸᱡᱚᱢ ᱢᱮ᱾ ᱭᱟ, ᱡᱩᱫᱤ ᱟᱹᱞᱤᱧ ᱵᱟᱹᱞᱤᱧ ᱪᱤᱱᱦᱟᱹᱣ ᱞᱮᱫ ᱵᱤᱱᱟ, ᱛᱚ ᱟᱹᱵᱤᱱᱟᱜ ᱢᱮᱫ ᱫᱚ ᱚᱠᱟ ᱨᱮᱵᱤᱱ ᱟᱠᱟᱞᱮᱫ ᱛᱟᱹᱵᱤᱱᱟ? ᱛᱷᱩ ᱞᱮᱱᱟ ᱵᱟ᱾ ᱟᱹᱵᱤᱱ ᱜᱮ ᱛᱤ ᱥᱟᱵ ᱠᱟᱛᱮ ᱵᱟᱝ, ᱠᱷᱟᱹᱞᱤ ᱟᱢᱟᱜ ᱜᱚᱦᱚᱲ ᱛᱮ ᱤᱫᱤ ᱠᱮᱫ ᱞᱤᱧᱟ᱾ ᱟᱫᱚ? ᱢᱮᱫ ᱦᱚᱸ ᱛᱷᱩᱜ ᱜᱮᱛᱮ᱾ ᱵᱩᱡᱷᱟᱹᱣ ᱠᱮᱜᱼᱟᱢ ᱠᱚᱱᱴᱟ? ᱦᱳᱭ᱾ ᱡᱟᱦᱟᱸ ᱞᱮᱠᱟ ᱱᱩᱠᱤᱱ ᱠᱤᱱ ᱦᱩᱨᱤᱭᱮᱜᱼᱟ ᱥᱮ, ᱦᱳᱭ᱾ ᱤᱫᱤ ᱦᱚᱪᱚ ᱞᱟᱝᱟ ᱠᱤᱱ᱾ ᱦᱮᱸ, ᱪᱮᱫ ᱞᱟᱝ ᱪᱤᱠᱟᱹᱭᱟ? ᱚᱱᱟ ᱠᱷᱟᱹᱛᱤᱨᱤᱧ ᱞᱟᱹᱭᱮᱜᱼᱟ, ᱦᱳᱭ᱾ ᱟᱞᱟᱝ ᱫᱚᱞᱟᱝ ᱫᱟᱹᱲ ᱡᱚᱝᱟ᱾ ᱮᱠ ᱢᱤᱱᱤᱴ᱾ ᱱᱩᱠᱤᱱ ᱫᱚ ᱦᱩᱨᱤ ᱦᱚᱪᱚ ᱠᱤᱱ ᱥᱚᱠᱛᱚ ᱡᱳᱨ ᱞᱟᱝ ᱫᱟᱹᱲᱟ᱾ ᱦᱳᱭ, ᱦᱳᱭ, ᱪᱚᱞᱚ, ᱵᱩᱡᱷᱟᱹᱣ? ᱪᱚᱞᱚ᱾ ᱥᱟᱦᱮᱫ ᱵᱚᱱᱫ ᱟᱛᱮ᱾ ᱟᱨ ᱵᱟᱠᱷᱟᱡ ᱠᱤᱱ ᱠᱩᱫᱟᱹᱣ ᱥᱟᱵ ᱞᱟᱝᱟ᱾ ᱦᱮᱸ᱾ ᱵᱩᱡᱷᱟᱹᱣ ᱠᱮᱜᱼᱟᱢ? ᱦᱮᱸ᱾ ᱵᱩᱡᱷᱟᱹᱣ ᱠᱮᱜᱼᱟᱢ? ᱦᱮᱸ᱾ ᱢᱮᱫ ᱠᱚᱫᱚ ᱵᱟᱝ ᱴᱷᱟᱹᱣ ᱟᱠᱟᱱᱟ, ᱵᱩᱡᱷᱟᱹᱣ ᱵᱟᱹᱵᱩ, ᱦᱮᱸ᱾ ᱱᱩᱭ ᱢᱟ ᱟᱢ ᱫᱟᱹᱭ ᱦᱮᱡ, ᱟᱢ ᱵᱟᱵᱟᱭ ᱵᱷᱮᱡᱟ ᱠᱟᱜ ᱢᱮᱭᱟ᱾ ᱦᱮᱸ᱾ ᱱᱩᱠᱤᱱ ᱚᱲᱟᱜ ᱥᱮᱴᱮᱨ ᱠᱤᱱ ᱢᱮ, ᱵᱩᱡᱷᱟᱹᱣ? ᱦᱳᱭ᱾ ᱟᱨ ᱠᱟᱛᱷᱟ ᱦᱩᱭᱩᱜ ᱠᱟᱱᱟ, ᱱᱩᱠᱤᱱ ᱡᱩᱫᱤ ᱵᱟᱢ ᱥᱮᱴᱮᱨ ᱠᱤᱱᱟ, ᱵᱚᱫᱟ ᱢᱮᱨᱚᱢ ᱪᱤᱠᱟᱹ ᱛᱮᱯᱮ ᱯᱟᱸᱡᱟᱭᱟ? ᱵᱟᱥ, ᱮᱠ ᱱᱚᱢᱵᱚᱨ, ᱵᱷᱮᱨᱤ ᱜᱩᱰ᱾ ᱭᱟ, ᱪᱚᱞᱚ ᱭᱟ᱾ ᱮ ᱜᱩᱱᱰᱟ, ᱮ ᱨᱮᱱᱴᱟ ᱜᱩᱱᱰᱟ᱾ ᱟᱞᱮ ᱫᱚ ᱚᱠᱟ ᱨᱮᱞᱤᱧ ᱪᱟᱞᱟᱜᱼᱟ? ᱮ ᱱᱟ, ᱟᱹᱠᱤᱱ ᱫᱚ ᱜᱚᱢᱦᱟ ᱨᱮᱠᱤᱱ ᱡᱚᱢ ᱠᱮᱜᱼᱟ ᱯᱤᱴᱷᱟᱹ᱾ ᱟᱨ ᱟᱞᱟᱝ ᱠᱷᱟᱱ ᱫᱚ ᱮᱠᱮᱱ ᱥᱤᱴᱷᱟᱹ᱾ ᱮ ᱜᱩᱱᱰᱟ, ᱨᱮᱱᱴᱟ᱾ ᱭᱟ, ᱟᱞᱚ ᱵᱤᱱ ᱞᱟᱹᱭᱟ᱾ ᱟᱹᱠᱤᱱ ᱫᱚ ᱜᱚᱢᱦᱟ ᱨᱮ ᱵᱮᱥ ᱞᱮᱠᱟ ᱠᱤᱱ ᱜᱚᱢᱦᱟᱭᱮᱱᱟ᱾ ᱟᱨ ᱟᱞᱟᱝ ᱫᱚᱞᱟᱝ ᱢᱟᱴᱷᱟᱭᱮᱱᱟ᱾ बड़े खतरनाक लोग हैं।